ᱡᱚᱦᱟᱨ, ᱤᱧ ᱠᱟᱱᱩ ᱥᱚᱨᱮᱱ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ᱾ ᱟᱨ ᱱᱤᱛ ᱵᱚᱱ ᱧᱮᱞ ᱮᱫᱟ ᱴᱮᱠ ᱫᱤᱥᱚᱢ᱾ ᱴᱮᱠ ᱫᱤᱥᱚᱢ ᱨᱮᱱᱟᱜ ᱠᱷᱚᱵᱚᱨ ᱵᱚᱱ ᱟᱸᱡᱚᱢᱟ ᱛᱮᱦᱮᱧ᱾ ᱟᱨ ᱛᱮᱦᱮᱧ ᱤᱧ ᱥᱟᱞᱟᱜ ᱯᱮᱲᱟ ᱞᱮᱠᱟᱛᱮ ᱢᱤᱫ ᱥᱤᱵᱤᱞ ᱤᱧᱡᱤᱱᱤᱭᱟᱨ ᱦᱮᱡ ᱥᱮᱴᱮᱨ ᱟᱠᱟᱱᱟᱭ, ᱨᱚᱝᱜᱚᱞᱟᱞ ᱦᱟᱸᱥᱫᱟ᱾ ᱩᱱᱤ ᱥᱟᱞᱟᱜ ᱦᱚᱸᱵᱚᱱ ᱠᱟᱛᱷᱟ ᱵᱚᱱ ᱞᱟᱹᱭᱟ᱾ ᱚᱱᱟ ᱞᱟᱦᱟ ᱩᱱᱤ ᱚᱠᱟᱨᱮ ᱠᱟᱹᱢᱤᱭᱟᱭ, ᱚᱱᱟ ᱠᱟᱹᱴᱤᱡ ᱵᱚᱱ ᱧᱮᱞ ᱞᱮᱜᱮ᱾ ᱠᱳᱞᱠᱟᱛᱟ ᱢᱮᱴᱨᱳᱯᱚᱞᱤᱴᱟᱱ ᱰᱮᱵᱷᱞᱚᱯᱢᱮᱱᱴ ᱚᱛᱷᱚᱨᱤᱴᱤ ᱨᱮᱭ ᱠᱟᱹᱢᱤ ᱠᱟᱱᱟ᱾ ᱚᱱᱟ ᱠᱳᱞᱠᱟᱛᱟ ᱢᱮᱴᱨᱳᱯᱚᱞᱤᱴᱟᱱ ᱰᱮᱵᱷᱞᱚᱯᱢᱮᱱᱴ ᱚᱛᱷᱚᱨᱤᱴᱤ ᱤᱫᱤ ᱠᱟᱛᱮ ᱠᱟᱹᱴᱤᱡ ᱵᱚᱱ ᱧᱮᱞ ᱞᱮᱜᱮ᱾ ᱠᱳᱞᱠᱟᱛᱟ ᱢᱮᱴᱨᱳᱯᱚᱞᱤᱴᱟᱱ ᱰᱮᱵᱷᱞᱚᱯᱢᱮᱱᱴ ᱚᱛᱷᱚᱨᱤᱴᱤ ᱮᱛᱚᱦᱚᱵ ᱞᱮᱱᱟ 1970 ᱨᱮ ᱳᱭᱮᱥᱴ ᱜᱚᱵᱷᱚᱨᱱᱢᱮᱱᱴ ᱟᱜ ᱟᱱᱰᱟᱨ ᱨᱮ᱾ ᱱᱚᱣᱟ ᱨᱮᱱᱟᱜ ᱦᱮᱰᱠᱩᱣᱟᱴᱟᱨ ᱢᱮᱱᱟᱜ ᱟᱠᱟᱫᱟ ᱠᱳᱞᱠᱟᱛᱟ ᱵᱤᱫᱷᱟᱱ ᱱᱚᱜᱚᱨ ᱨᱮᱱᱟᱜ ᱩᱱᱱᱚᱭᱚᱱ ᱵᱷᱚᱵᱚᱱ ᱨᱮ᱾ ᱱᱚᱣᱟ ᱚᱛᱷᱚᱨᱤᱴᱤ ᱨᱮᱱ ᱤᱱᱪᱟᱨᱡᱽ ᱱᱤᱛ ᱢᱮᱱᱟᱜ ᱟᱠᱟᱫᱮᱭᱟ Department of Urban Development and Municipal Affairs ᱨᱮᱱ ᱢᱤᱱᱤᱥᱴᱟᱨ ᱚᱯᱷ ᱥᱴᱮᱴ ᱪᱚᱱᱫᱨᱤᱢᱟ ᱵᱷᱚᱴᱴᱟᱪᱟᱨᱭᱟ᱾ ᱪᱤᱯ ᱮᱠᱡᱤᱠᱤᱭᱩᱴᱤᱵᱷ ᱚᱯᱷᱤᱥᱟᱨ ᱢᱮᱱᱟᱭᱟ IAS officer Srimati ᱚᱱᱛᱚᱨᱟ ᱟᱪᱟᱨᱭᱟ᱾ ᱠᱳᱞᱠᱟᱛᱟ ᱢᱮᱴᱨᱳᱯᱚᱞᱤᱴᱟᱱ ᱰᱮᱵᱷᱞᱚᱯᱢᱮᱱᱴ ᱚᱛᱷᱚᱨᱤᱴᱤ ᱫᱚ ᱠᱳᱞᱠᱟᱛᱟ ᱢᱮᱴᱨᱳᱯᱚᱞᱤᱴᱟᱱ ᱮᱨᱤᱭᱟ ᱨᱮᱜᱮ ᱠᱟᱹᱢᱤᱭᱟᱭ᱾ ᱟᱨᱵᱟᱱ ᱰᱮᱵᱷᱞᱚᱯᱢᱮᱱᱴ ᱟᱨ ᱢᱤᱭᱩᱱᱤᱥᱤᱯᱟᱞ ᱟᱯᱷᱮᱭᱟᱨᱥ ᱰᱤᱯᱟᱨᱴᱢᱮᱱᱴ ᱮᱰᱢᱤᱱᱤᱥᱴᱨᱮᱴᱤᱵᱷ ᱠᱚᱱᱴᱨᱳᱞ ᱨᱮ ᱢᱮᱱᱟᱜ ᱠᱚᱣᱟ᱾ Water supply, drainage system, waste management ᱪᱮᱛᱟᱱ ᱨᱮᱠᱚ ᱠᱟᱹᱢᱤᱭᱟ ᱱᱚᱣᱟ ᱚᱛᱷᱚᱨᱤᱴᱤ᱾ ᱚᱱᱟ ᱥᱟᱶᱛᱮ ᱠᱚᱱᱥᱟᱞᱴᱤᱝ ᱥᱟᱨᱵᱷᱤᱥᱮᱥ ᱞᱮᱠᱟᱛᱮ ᱦᱚᱸᱠᱚ ᱠᱟᱹᱢᱤᱭᱟ KMDA᱾ Public sector department ᱟᱨ ᱮᱡᱮᱱᱥᱤ ᱥᱟᱞᱟᱜ ᱦᱚᱸᱠᱚ ᱠᱟᱹᱢᱤ ᱠᱟᱱᱟ ᱠᱳᱞᱠᱟᱛᱟ ᱢᱮᱴᱨᱳᱯᱚᱞᱤᱴᱟᱱ ᱰᱮᱵᱷᱞᱚᱯᱢᱮᱱᱴ ᱚᱛᱷᱚᱨᱤᱴᱤ᱾ ᱯᱟᱴᱩᱞᱤ ᱯᱷᱞᱳᱴᱤᱝ ᱢᱟᱨᱠᱮᱴ, ᱫᱚᱠᱠᱷᱤᱱᱮᱥᱣᱚᱨ ᱥᱠᱟᱭᱣᱟᱠ, ᱢᱤᱞᱮᱱᱤᱭᱟᱢ ᱯᱟᱨᱠ, ᱱᱚᱡᱨᱩᱞ ᱢᱚᱧᱪᱚ, ᱯᱟᱱᱤᱦᱟᱴᱤ ᱤᱱᱴᱮᱠ ᱡᱮᱴᱤ, ᱢᱟ ᱯᱷᱞᱟᱭᱳᱵᱷᱟᱨ ᱞᱮᱠᱟᱱ ᱢᱟᱨᱟᱝ ᱯᱨᱚᱡᱮᱠᱴ ᱦᱚᱸᱠᱚ ᱢᱩᱪᱟᱹᱫ ᱟᱠᱟᱫᱟ KMDA᱾ Bureau report, tribe TV. ᱱᱚᱣᱟ ᱠᱳᱞᱠᱟᱛᱟ ᱢᱮᱴᱨᱳᱯᱚᱞᱤᱴᱟᱱ ᱰᱮᱵᱷᱞᱚᱯᱢᱮᱱᱴ ᱚᱛᱷᱚᱨᱤᱴᱤ, ᱡᱟᱦᱟᱸ ᱥᱚᱨᱴ ᱛᱮᱠᱚ ᱞᱟᱹᱭᱟ KMDA ᱦᱚᱸ, ᱱᱚᱣᱟ ᱨᱮ ᱡᱩᱨᱤᱥᱰᱤᱠᱥᱚᱱ ᱡᱟᱦᱟᱸ ᱢᱮᱱᱟᱜᱼᱟ, ᱡᱟᱦᱟᱸ ᱮᱨᱤᱭᱟ ᱠᱚ ᱠᱟᱵᱷᱟᱨᱮ, ᱚᱱᱟ ᱫᱚ ᱯᱩᱱᱭᱟ ᱢᱤᱭᱩᱱᱤᱥᱤᱯᱟᱞ ᱠᱚᱨᱯᱳᱨᱮᱥᱚᱱ ᱢᱮᱱᱟᱜᱼᱟ, ᱢᱟᱨᱟᱝ ᱢᱟᱨᱟᱝ ᱠᱚᱨᱯᱳᱨᱮᱥᱚᱱ ᱢᱮᱱᱟᱜᱼᱟ, ᱠᱳᱞᱠᱟᱛᱟ, ᱵᱤᱫᱷᱟᱱᱱᱚᱜᱚᱨ, ᱦᱟᱣᱲᱟ, ᱪᱚᱱᱫᱚᱱᱱᱚᱜᱚᱨ ᱢᱮᱱᱟᱜᱼᱟ᱾ ᱤᱱᱟᱹ ᱥᱟᱶᱛᱮ ᱢᱚᱬᱮ ᱜᱚᱴᱟᱝ ᱰᱤᱥᱴᱨᱤᱠᱴ ᱦᱚᱸᱭ ᱠᱟᱵᱷᱟᱨᱟ ᱢᱮᱱᱟᱜ ᱠᱟᱫᱟ᱾ ᱱᱚᱨᱛᱷ 24 ᱯᱚᱨᱜᱚᱱᱟ, ᱚᱱᱟ ᱢᱮᱱᱟᱜ ᱠᱟᱫᱟ, ᱥᱟᱣᱩᱛᱷ 24 ᱯᱚᱨᱜᱚᱱᱟ, ᱱᱚᱫᱤᱭᱟ ᱰᱤᱥᱴᱨᱤᱠᱴ, ᱚᱱᱟ ᱥᱟᱶᱛᱮ ᱦᱟᱣᱲᱟ ᱟᱨ ᱦᱩᱜᱽᱞᱤ ᱰᱤᱥᱴᱨᱤᱠᱴ ᱦᱚᱸ ᱢᱮᱱᱟᱜ ᱠᱟᱫᱟ᱾ ᱱᱚᱣᱟ ᱠᱚ ᱤᱫᱤ ᱠᱟᱛᱮ ᱜᱟᱞᱚᱪ ᱜᱟᱞᱢᱟᱨᱟᱣ ᱦᱩᱭᱩᱜᱼᱟ ᱱᱩᱭ ᱡᱟᱦᱟᱸᱭ ᱯᱮᱲᱟ ᱦᱮᱡ ᱠᱟᱱᱟᱭ ᱨᱚᱝᱜᱚᱞᱟᱞ ᱜᱚᱢᱠᱮ ᱥᱟᱞᱟᱜ᱾ ᱜᱚᱢᱠᱮ, ᱟᱭᱢᱟ ᱟᱭᱢᱟ ᱥᱟᱨᱦᱟᱣ ᱱᱚᱰᱮ ᱦᱮᱡ ᱥᱮᱴᱮᱨ ᱞᱟᱹᱜᱤᱫ᱾ ᱟᱢ ᱴᱷᱮᱱ ᱯᱳᱭᱞᱳ ᱨᱮᱜᱮ ᱤᱧᱟᱹᱜ ᱠᱩᱠᱞᱤ, ᱤᱧ ᱡᱟᱦᱟᱸ ᱠᱩᱠᱞᱤᱧ ᱫᱚᱦᱚᱭᱟ ᱟᱢ ᱴᱷᱮᱱ, ᱱᱚᱣᱟ ᱯᱳᱭᱞᱳ ᱨᱮᱜᱮᱧ ᱞᱟᱹᱭᱟ ᱡᱮ ᱟᱢᱟᱜ ᱡᱟᱦᱟᱸ ᱥᱠᱩᱞᱤᱝ, ᱡᱟᱦᱟᱸ ᱠᱚᱞᱮᱡᱽ ᱨᱮᱱᱟᱜ ᱠᱮᱨᱤᱭᱟᱨ, ᱡᱟᱦᱟᱸ ᱞᱮᱠᱟ ᱠᱟᱛᱮ ᱟᱢ ᱨᱤᱠᱨᱩᱴᱢᱮᱱᱴ ᱱᱚᱰᱮ ᱦᱩᱭ ᱠᱟᱱ ᱛᱟᱢᱟ, ᱚᱱᱟ ᱠᱟᱹᱴᱤᱡ ᱞᱟᱹᱭ ᱥᱚᱫᱚᱨ ᱢᱮ᱾ ᱤᱧᱟᱹᱜ ᱥᱠᱩᱞᱤᱝ ᱫᱚ ᱦᱩᱭᱩᱜ ᱠᱟᱱᱟ ᱡᱷᱟᱲᱜᱨᱟᱢ ᱨᱮ, ᱡᱷᱟᱲᱜᱨᱟᱢ ᱯᱟᱱᱤᱛᱤᱨᱛᱷᱚ ᱦᱟᱭ ᱥᱠᱩᱞ᱾ ᱦᱮᱸ, 10+2 ᱚᱸᱰᱮ ᱠᱷᱚᱡ ᱠᱚᱨᱟᱣ ᱠᱟᱹᱫᱟᱹᱧ᱾ ᱛᱟᱨᱯᱚᱨᱮ ᱰᱤᱯᱞᱳᱢᱟ ᱤᱧᱡᱤᱱᱤᱭᱟᱨᱤᱝ ᱠᱳᱨᱥ ᱠᱚᱨᱟᱣ ᱠᱟᱹᱫᱟᱹᱧ, ᱚᱱᱟ ᱫᱚ ᱦᱩᱭᱩᱜ ᱠᱟᱱᱟ ᱱᱚᱨᱛᱷ ᱠᱮᱞᱠᱟᱴᱟ ᱯᱚᱞᱤᱴᱮᱠᱱᱤᱠ ᱠᱷᱚᱡ᱾ ᱛᱟᱨᱯᱚᱨᱮ ᱚᱱᱟ ᱠᱳᱨᱥ ᱠᱚᱢᱯᱞᱤᱴ ᱠᱟᱛᱮ ᱤᱧ ᱯᱨᱟᱭᱵᱷᱮᱴ ᱠᱳᱢᱯᱟᱱᱤ ᱨᱤᱧ ᱪᱟᱹᱠᱨᱤ ᱠᱮᱫᱟ ᱢᱤᱫ ᱥᱮᱨᱢᱟ ᱞᱮᱠᱟ᱾ ᱚᱱᱟ ᱫᱚ ᱦᱩᱭᱩᱜ ᱠᱟᱱᱟ ᱪᱷᱚᱛᱛᱤᱥᱜᱚᱲ ᱨᱮ᱾ ᱛᱟᱨᱯᱚᱨᱮ ᱚᱱᱟ ᱠᱟᱹᱢᱤ ᱠᱟᱛᱮ ᱜᱚᱵᱷᱚᱨᱱᱢᱮᱱᱴ ᱥᱟᱨᱵᱷᱤᱥ ᱤᱧ ᱧᱟᱢ ᱞᱮᱫᱟ ᱯᱩᱨᱩᱞᱤᱭᱟᱹ ᱨᱮ, P&RD department ᱨᱮ᱾ ᱚᱱᱟ ᱤᱭᱟᱹ ᱠᱟᱛᱮ, ᱚᱱᱟ ᱪᱟᱹᱠᱨᱤ ᱠᱚᱨᱟᱣ ᱛᱮᱜᱮ, ᱚᱱᱟ ᱪᱟᱹᱠᱨᱤ ᱦᱩᱭ ᱦᱩᱭ ᱛᱮ ᱢᱤউᱱᱤᱥᱤᱯᱟᱞ ᱥᱟᱨᱵᱷᱤᱥ ᱠᱚᱢᱤᱥᱚᱱ ᱨᱮᱱᱟᱜ ᱯᱚᱨᱤᱠᱠᱷᱟᱧ ᱮᱢ ᱞᱮᱫᱟ᱾ ᱛᱟᱨᱯᱚᱨᱮ ᱚᱱᱟ 2015 ᱥᱟᱞ ᱨᱮ ᱥᱤᱞᱮᱠᱴ ᱞᱮᱱᱟᱹᱧ᱾ ᱱᱤᱛᱚᱜ ᱫᱚ KMDA ᱨᱮ ᱱᱤᱛᱚᱜ ᱦᱚᱸ ᱢᱮᱱᱟᱧᱟ, ᱚᱸᱰᱮ ᱜᱤᱧ ᱠᱟᱹᱢᱤᱭᱮᱫᱟ᱾ ᱥᱟᱶ ᱥᱟᱶᱛᱮ ᱯᱨᱟᱭ ᱦᱟᱭᱟᱨ ᱥᱴᱟᱰᱤ ᱦᱚᱸ ᱠᱚᱨᱟᱣ ᱦᱩᱭᱩᱜ ᱠᱟᱱᱟ᱾ ᱱᱚᱣᱟ KMD ᱨᱮᱱᱟᱜ ᱠᱟᱹᱢᱤ ᱫᱚ ᱪᱮᱫ ᱞᱮᱠᱟ? ᱚᱠᱟ ᱞᱮᱠᱟ ᱠᱚ ᱠᱟᱹᱢᱤᱭᱟᱠᱚ? ᱱᱚᱣᱟ ᱢᱟ ᱠᱳᱞᱠᱟᱛᱟ ᱢᱮᱴᱨᱳᱯᱚᱞᱤᱴᱟᱱ ᱮᱨᱤᱭᱟ ᱞᱟᱹᱜᱤᱫ ᱱᱚᱣᱟ ᱠᱟᱹᱢᱤ ᱠᱚ ᱦᱩᱭᱩᱜᱼᱟ, ᱱᱚᱣᱟ ᱠᱟᱹᱢᱤ ᱠᱚ ᱪᱮᱫ ᱞᱮᱠᱟ ᱦᱩᱭᱩᱜᱼᱟ ᱜᱚᱢᱠᱮ? ᱠᱟᱹᱢᱤ ᱠᱚᱫᱚ ᱱᱤᱭᱟᱹ KMD ᱨᱮᱱᱟᱜ ᱟᱹᱰᱤ ᱜᱚᱴᱟᱝ ᱥᱮᱠᱴᱟᱨ ᱢᱮᱱᱟᱜᱼᱟ᱾ ᱟᱪᱪᱷᱟ᱾ ᱥᱟᱛ ᱟᱴᱴᱤ ᱥᱮᱠᱴᱟᱨ ᱢᱮᱱᱟᱜᱼᱟ᱾ ᱚᱱᱟ ᱥᱮᱠᱴᱟᱨ, ᱵᱤᱵᱷᱤᱱᱱᱚ ᱥᱮᱠᱴᱚᱨ, ᱡᱮᱢᱚᱱ ᱣᱟᱴᱟᱨ ᱥᱟᱯᱞᱟᱭ, ᱛᱟᱨᱯᱚᱨᱮ ᱥᱮᱱᱤᱴᱮᱥᱚᱱ, ᱥᱩᱭᱟᱨᱮᱡᱽ ᱮᱱᱰ ᱥᱮᱱᱤᱴᱮᱥᱚᱱ, ᱟᱪᱪᱷᱟ᱾ ᱛᱟᱨᱯᱚᱨᱮ ᱵᱤᱞᱰᱤᱝ, ᱨᱤᱭᱮᱞ ᱮᱥᱴᱮᱴ, ᱨᱳᱰ ᱮᱱᱰ ᱵᱨᱤᱡᱽ, ᱚᱱᱠᱟ ᱠᱟᱛᱮ ᱟᱢᱫᱟ ᱟᱴᱴᱤ ᱞᱮᱠᱟ ᱥᱮᱠᱴᱚᱨ ᱢᱮᱱᱟᱜᱼᱟ ᱜᱚᱴᱟ ᱠᱳᱞᱠᱟᱛᱟ᱾ ᱱᱤᱛᱚᱜ ᱫᱚ KMDA ᱫᱚ ᱠᱳᱞᱠᱟᱛᱟ ᱠᱷᱚᱱ ᱦᱚᱸ ᱵᱟᱦᱨᱮ ᱨᱮ ᱟᱫᱟᱨᱥ ᱚᱱᱱᱚ ᱰᱤᱥᱴᱨᱤᱠᱴ ᱨᱮᱦᱚᱸ ᱠᱚ ᱠᱟᱹᱢᱤᱭᱮᱫᱟ᱾ ᱟᱪᱪᱷᱟ᱾ ᱤᱧ ᱡᱮᱢᱚᱱ ᱤᱧ ᱫᱤᱜᱷᱟ ᱨᱮ ᱢᱤᱫᱴᱮᱱ ᱟᱞᱮ ᱟᱹᱰᱤ ᱢᱟᱨᱟᱝ ᱯᱨᱚᱡᱮᱠᱴ ᱦᱩᱭ ᱠᱟᱱᱟ, ᱚᱱᱟ ᱯᱨᱚᱡᱮᱠᱴ ᱨᱤᱧ ᱛᱟᱦᱮᱸ ᱠᱟᱱᱟ᱾ ᱟᱪᱪᱷᱟ ᱜᱚᱢᱠᱮ, ᱡᱟᱦᱟᱸᱴᱟᱜ ᱤᱧ ᱞᱟᱹᱭᱟ ᱤᱧ, ᱢᱟᱱᱮ ᱱᱚᱣᱟᱴᱟᱜ ᱡᱟᱦᱟᱸ KMDA ᱢᱮᱱᱟᱜᱼᱟ, ᱠᱳᱞᱠᱟᱛᱟ ᱢᱤউᱱᱤᱥᱤᱯᱟᱞ ᱰᱮᱵᱷᱞᱚᱯᱢᱮᱱᱴ ᱠᱚᱨᱯᱳᱨᱮᱥᱚᱱ, ᱱᱚᱣᱟᱴᱟᱜ ᱚᱛᱷᱚᱨᱤᱴᱤ ᱡᱟᱦᱟᱸᱴᱟᱜ ᱢᱮᱱᱟᱜᱼᱟ, ᱱᱚᱣᱟ ᱨᱮ ᱢᱮᱱᱞᱤ ᱠᱚ ᱞᱟᱹᱭᱟ ᱠᱳᱞᱠᱟᱛᱟ ᱢᱮᱴᱨᱳᱯᱚᱞᱤᱴᱟᱱ ᱮᱨᱤᱭᱟ ᱨᱮᱜᱮ ᱱᱚᱣᱟ ᱠᱟᱹᱢᱤ ᱫᱚ ᱦᱩᱭᱩᱜᱼᱟ᱾ ᱫᱤᱜᱷᱟ ᱨᱮᱦᱚᱸ ᱠᱤ ᱢᱮᱴᱨᱳᱯᱚᱞᱤᱴᱟᱱ ᱮᱨᱤᱭᱟ ᱥᱟᱞᱟᱜ ᱡᱟᱦᱟᱱᱟᱜ ᱢᱤᱫᱴᱟᱝ ᱞᱤᱝᱠ ᱢᱮᱱᱟᱜ ᱟᱠᱟᱫᱟ ᱥᱮ ᱪᱤᱠᱟᱹ? ᱵᱟᱝ, ᱮᱠᱪᱩᱭᱮᱞᱤ ᱠᱳᱞᱠᱟᱛᱟ ᱢᱮᱴᱨᱳᱯᱚᱞᱤᱴᱟᱱ ᱰᱮᱵᱷᱞᱚᱯᱢᱮᱱᱴ ᱚᱛᱷᱚᱨᱤᱴᱤ ᱫᱚ ᱦᱩᱭᱩᱜ ᱠᱟᱱᱟ ᱢᱤᱫᱴᱮᱱ ᱳᱭᱮᱥᱴ ᱵᱮᱝᱜᱚᱞ ᱨᱮ ᱡᱚᱛᱚ ᱠᱷᱚᱱ ᱢᱟᱨᱟᱝ ᱰᱮᱵᱷᱞᱚᱯᱢᱮᱱᱴ ᱚᱛᱷᱚᱨᱤᱴᱤ ᱛᱚ᱾ ᱟᱪᱪᱷᱟ᱾ ᱛᱚ ᱳᱭᱮᱥᱴ ᱵᱮᱝᱜᱚᱞ ᱨᱮ ᱰᱮᱵᱷᱞᱚᱯᱢᱮᱱᱴ ᱨᱮᱱᱟᱜ ᱠᱟᱹᱢᱤ ᱠᱷᱟᱹᱛᱤᱨ ᱟᱹᱰᱤ ᱜᱚᱴᱟᱝ ᱰᱮᱵᱷᱞᱚᱯᱢᱮᱱᱴ ᱚᱛᱷᱚᱨᱤᱴᱤ ᱵᱤᱵᱷᱤᱱᱱᱚ ᱢᱟᱨᱟᱝ ᱢᱟᱨᱟᱝ ᱡᱟᱭᱜᱟ ᱠᱚᱨᱮ, ᱪᱷᱳᱴᱳ ᱡᱮᱢᱚᱱ ᱟᱥᱟᱱᱥᱳᱞ ᱫᱩᱨᱜᱟᱯᱩᱨ ᱚᱸᱰᱮ ᱢᱤᱫᱴᱤᱝ ᱢᱮᱱᱟᱜᱼᱟ᱾ ᱦᱮᱸ᱾ ᱛᱟᱨᱯᱚᱨᱮ ᱥᱤᱞᱤᱜᱩᱲᱤ ᱡᱚᱞᱯᱟᱭᱜᱩᱲᱤ ᱰᱮᱵᱷᱞᱚᱯᱢᱮᱱᱴ ᱚᱛᱷᱚᱨᱤᱴᱤ ᱢᱮᱱᱟᱜᱼᱟ᱾ ᱛᱚ ᱚᱱᱟ ᱠᱚᱨᱮ ᱡᱚᱠᱷᱚᱱ ᱡᱩᱫᱤ ᱟᱹᱰᱤ ᱢᱟᱨᱟᱝ ᱡᱩᱫᱤ ᱠᱳᱱᱳ ᱯᱨᱚᱡᱮᱠᱴ ᱩᱰᱩᱠᱚᱜᱼᱟ, ᱦᱮᱸ, ᱛᱚᱠᱷᱚᱱ ᱚᱱᱟ ᱰᱟᱭᱨᱮᱠᱴ KMDA ᱠᱟᱹᱢᱤ᱾ ᱟᱪᱪᱷᱟ, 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 ᱟᱪᱪᱷᱟ᱾ ᱛᱚ ᱜᱚᱢᱠᱮ, ᱟᱢ ᱱᱤᱭᱟᱹ ᱞᱟᱦᱟ ᱠᱤ ᱡᱟᱦᱟᱸ ᱥᱮᱫ ᱚᱱᱠᱟ ᱨᱤᱠᱨᱩᱴᱢᱮᱱᱴ ᱞᱟᱹᱜᱤᱫ ᱮᱢ ᱮᱯᱞᱟᱭ ᱵᱟᱲᱟ ᱞᱮᱫᱟ ᱱᱚᱣᱟ ᱠᱳᱞᱠᱟᱛᱟ ᱢᱮᱴᱨᱳᱯᱚᱞᱤᱴᱟᱱ ᱰᱮᱵᱷᱞᱚᱯᱢᱮᱱᱴ ᱚᱛᱷᱚᱨᱤᱴᱤ ᱞᱟᱦᱟ? ᱵᱟᱝ, ᱞᱟᱦᱟ ᱫᱚ ᱡᱚᱛᱚ ᱞᱟᱹᱭ ᱠᱤᱫᱤᱧ ᱯᱨᱟᱭᱵᱷᱮᱴ ᱠᱳᱢᱯᱟᱱᱤ ᱨᱤᱧ ᱟᱪᱪᱷᱟ, ᱟᱪᱪᱷᱟ, ᱪᱟᱹᱠᱨᱤ ᱞᱮᱫᱟ᱾ ᱟᱪᱪᱷᱟ, ᱟᱪᱪᱷᱟ᱾ ᱮᱢᱱᱤ ᱛᱮ ᱜᱚᱢᱠᱮ ᱱᱤᱛ ᱫᱚ ᱟᱢᱟᱜ ᱢᱟᱱᱮ ᱯᱳᱥᱴᱤᱝ ᱫᱚ ᱚᱠᱟᱨᱮ ᱢᱮᱱᱟᱜ ᱛᱟᱢᱟ? ᱫᱚ ᱤᱧᱟᱹᱜ ᱥᱚᱞᱴᱞᱮᱠ ᱨᱮ ᱩᱱᱱᱚᱭᱚᱱ ᱵᱷᱚᱵᱚᱱ᱾ ᱟᱪᱪᱷᱟ, ᱥᱚᱞᱴᱞᱮᱠ ᱩᱱᱱᱚᱭᱚᱱ ᱵᱷᱚᱵᱚᱱ, ᱚᱱᱟ ᱜᱮᱛᱚ ᱢᱟ ᱦᱮᱰᱠᱩᱣᱟᱴᱟᱨ ᱠᱟᱱᱟ ᱯᱟᱞᱮᱱ? ᱚᱸᱰᱮ ᱜᱮ ᱤᱧ ᱫᱩᱲᱩᱵ᱾ ᱟᱪᱪᱷᱟ, ᱚᱱᱟ ᱦᱮᱰᱠᱩᱣᱟᱴᱟᱨ ᱨᱮᱜᱮ ᱢᱮᱱᱟᱜ ᱢᱮᱭᱟ ᱱᱤᱛ᱾ ᱦᱳᱢ ᱴᱟᱣᱩᱱ ᱫᱚ ᱚᱠᱟᱨᱮ ᱛᱟᱢ ᱜᱚᱢᱠᱮ? ᱤᱧᱟᱹᱜ ᱫᱚ ᱡᱷᱟᱲᱜᱨᱟᱢ᱾ ᱟᱪᱪᱷᱟ, ᱢᱟᱱᱮ ᱡᱷᱟᱲᱜᱨᱟᱢ ᱠᱷᱚᱱ ᱜᱮ ᱢᱟᱱᱮ ᱥᱤᱠᱷᱱᱟᱹᱛ ᱡᱟᱦᱟᱸ ᱟᱢᱟᱜ ᱮᱰᱩᱠᱮᱥᱚᱱ ᱡᱟᱦᱟᱸ ᱟᱢ ᱠᱮᱨᱤᱭᱟᱨ ᱮᱢ ᱥᱴᱟᱨᱴ ᱞᱮᱫᱟ, ᱚᱱᱟ ᱫᱚ ᱡᱷᱟᱲᱜᱨᱟᱢ ᱠᱷᱚᱱ ᱜᱮ᱾ ᱟᱨ ᱜᱚᱢᱠᱮ, ᱟᱨᱚ ᱡᱩᱫᱤᱧ ᱞᱟᱹᱭᱟ, ᱱᱚᱣᱟ ᱟᱢᱟᱜ ᱡᱟᱦᱟᱸ ᱣᱟᱨᱠ ᱯᱨᱚᱯᱷᱟᱭᱤᱞ ᱠᱚ ᱢᱮᱱᱟᱜᱼᱟ, ᱟᱢ ᱢᱮᱱᱞᱤ ᱪᱮᱫ ᱠᱟᱹᱢᱤ ᱠᱚ ᱟᱢ ᱠᱚᱨᱟᱣ ᱦᱩᱭᱩᱜ ᱛᱟᱢᱟ? ᱵᱤᱵᱷᱤᱱᱱᱚ ᱯᱨᱚᱡᱮᱠᱴ ᱨᱮᱱᱟᱜ, ᱡᱮᱢᱚᱱ ᱯᱨᱚᱛᱷᱚᱢ ᱠᱷᱚᱱ ᱜᱮ ᱟᱞᱮᱭᱟᱜ ᱤᱭᱟᱹ ᱢᱮᱱᱟᱜᱼᱟ, ᱯᱟᱨᱴᱤᱥᱤᱯᱮᱥᱚᱱ᱾ ᱡᱮᱢᱚᱱ ᱡᱮ ᱠᱳᱱᱳ ᱯᱨᱚᱡᱮᱠᱴ ᱨᱮᱱᱟᱜ ᱮᱥᱴᱤᱢᱮᱴ, ᱦᱮᱸ, ᱮᱥᱴᱤᱢᱮᱴ ᱯᱨᱤᱯᱮᱭᱟᱨ, ᱚᱱᱟ ᱠᱟᱹᱢᱤ ᱨᱮᱱᱟᱜ ᱴᱮᱱᱰᱟᱨᱤᱝ, ᱚᱱᱟ ᱚᱠᱟ ᱴᱮᱱᱰᱟᱨ ᱯᱨᱚᱥᱤᱰᱤᱭᱩᱨ, ᱦᱮᱸ, ᱚᱱᱟ ᱨᱮᱦᱚᱸ ᱟᱨ ᱟᱞᱮ ᱞᱮ ᱠᱟᱹᱢᱤᱭᱟ᱾ ᱟᱪᱪᱷᱟ᱾ ᱛᱟᱨᱯᱚᱨᱮ ᱮᱠᱡᱤᱠᱤᱭᱩᱥᱚᱱ, ᱚᱠᱟ ᱠᱟᱹᱢᱤ ᱠᱚ ᱡᱚᱠᱷᱚᱱ ᱮᱠᱡᱤᱠᱤᱭᱩᱴ ᱦᱩᱭᱩᱜᱼᱟ, ᱚᱱᱟ ᱢᱚᱱᱤᱴᱚᱨᱤᱝ, ᱦᱮᱸ, ᱛᱟᱨᱯᱚᱨᱮ ᱚᱱᱟ ᱠᱟᱹᱢᱤ ᱨᱮᱱᱟᱜ ᱵᱤᱞᱤᱝ, ᱦᱮᱸ, ᱵᱤᱞ ᱯᱨᱚᱥᱮᱥᱤᱝ, ᱡᱚᱛᱚ ᱟᱞᱮ ᱜᱮ ᱠᱚᱨᱟᱣᱟ᱾ ᱟᱪᱪᱷᱟ᱾ ᱛᱚ ᱜᱚᱢᱠᱮ, ᱱᱤᱛᱚᱜ ᱢᱟᱱᱮ ᱟᱢᱟᱜ ᱢᱚᱱᱮᱛᱮ ᱱᱤᱛᱚᱜ ᱢᱟᱱᱮ ᱪᱮᱫ ᱞᱟᱹᱭᱟ, ᱱᱤᱛᱚᱜ ᱜᱚᱵᱷᱢᱮᱱᱴ ᱥᱮᱠᱴᱟᱨ ᱠᱚᱨᱮ ᱱᱤᱛ ᱢᱟᱱᱮ ᱚᱠᱟ ᱯᱷᱤᱞᱰ ᱨᱮ ᱡᱟᱹᱥᱛᱤ ᱱᱤᱛ ᱨᱤᱠᱨᱩᱴᱢᱮᱱᱴ ᱦᱩᱭᱩᱜ ᱠᱟᱱᱟ? ᱱᱚᱣᱟ ᱟᱵᱚ ᱡᱟᱹᱥᱛᱤ ᱠᱟᱛᱮ ᱡᱩᱫᱤ ᱤᱧ ᱴᱨᱟᱭᱵᱮᱞ ᱥᱴᱩᱰᱮᱱᱴ, ᱴᱨᱟᱭᱵᱮᱞ ᱯᱟᱹᱴᱷᱩᱣᱟᱹ ᱠᱚᱣᱟᱜ ᱠᱟᱛᱷᱟᱧ ᱞᱟᱹᱭᱟ, ᱡᱟᱹᱥᱛᱤ ᱠᱟᱛᱮ ᱚᱠᱟ ᱵᱨᱟᱧᱪ ᱠᱷᱚᱱ ᱨᱤᱠᱨᱩᱴᱢᱮᱱᱴ ᱦᱩᱭᱩᱜ ᱠᱟᱱᱟ? ᱥᱤᱵᱤᱞ ᱥᱮ ᱢᱮᱠᱟᱱᱤᱠᱟᱞ ᱥᱮ ᱤᱞᱮᱠᱴᱨᱤᱠᱟᱞ, ᱚᱠᱟᱴᱟᱜ ᱨᱮ ᱡᱟᱹᱥᱛᱤ ᱨᱤᱠᱨᱩᱴᱢᱮᱱᱴ ᱦᱩᱭᱩᱜ ᱠᱟᱱᱟ ᱱᱤᱛᱚᱜ ᱜᱚᱵᱷᱢᱮᱱᱴ ᱥᱮᱠᱴᱟᱨ ᱨᱮ? ᱜᱚᱵᱷᱢᱮᱱᱴ ᱥᱮ ᱵᱤᱵᱷᱤᱱᱱᱚ ᱤᱭᱟᱹ ᱢᱮᱱᱟᱜᱼᱟ, ᱡᱮᱢᱚᱱ PSC, ᱛᱟᱨᱯᱚᱨᱮ ᱢᱤউᱱᱤᱥᱤᱯᱟᱞ ᱥᱟᱨᱵᱷᱤᱥ ᱠᱚᱢᱤᱥᱚᱱ, ᱚᱱᱟᱜᱮ ᱵᱟᱨᱭᱟ engineering department West Bengal state government ᱠᱷᱚᱱ ᱟᱹᱰᱤ ᱜᱚᱴᱟᱝ ᱵᱷᱮᱠᱮᱱᱥᱤ ᱩᱰᱩᱠᱚᱜᱼᱟ᱾ ᱛᱟᱨ ᱢᱚᱫᱽᱫᱷᱮ ᱥᱤᱵᱤᱞ ᱤᱧᱡᱤᱱᱤᱭᱟᱨᱤᱝ ᱜᱮ ᱥᱚᱵ ᱛᱷᱮᱠᱮ ᱵᱮᱥᱤ ᱵᱷᱮᱠᱮᱱᱥᱤ ᱛᱟᱦᱮᱱᱟ᱾ ᱟᱪᱪᱷᱟ, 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 ᱟᱪᱪᱷᱟ᱾ ᱦᱮᱸ ᱜᱚᱢᱠᱮ, ᱱᱤᱛ ᱠᱟᱹᱴᱤᱡ ᱢᱤᱫᱴᱟᱝ ᱡᱤᱨᱟᱹᱣᱤᱧ ᱦᱟᱛᱟᱣᱟ, ᱟᱢ ᱥᱟᱞᱟᱜ ᱟᱨᱚ ᱜᱟᱞᱚᱪ ᱟᱠᱷᱲᱟ ᱛᱚᱸᱜᱮ ᱜᱮ ᱛᱟᱦᱮᱱᱟ᱾ ᱱᱤᱛ ᱦᱩᱰᱤᱧ ᱢᱟᱪᱷᱟ ᱡᱤᱨᱟᱹᱣᱤᱧ ᱦᱟᱛᱟᱣ ᱮᱫᱟ, ᱨᱩᱣᱟᱹᱲ ᱠᱟᱹᱱᱟᱹᱧ ᱡᱤᱨᱟᱹᱣ ᱛᱟᱭᱚᱢ᱾ ᱨᱩᱣᱟᱹᱲ ᱱᱟᱹᱧ ᱡᱤᱨᱟᱹᱣ ᱛᱟᱭᱚᱢ, ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨ ᱤᱧ ᱥᱟᱞᱟᱜ ᱛᱮᱦᱮᱧ ᱯᱮᱲᱟ ᱞᱮᱠᱟᱛᱮ ᱦᱮᱡ ᱥᱮᱴᱮᱨ ᱠᱟᱱᱟᱭ ᱥᱤᱵᱤᱞ ᱤᱧᱡᱤᱱᱤᱭᱟᱨ ᱨᱚᱝᱜᱚᱞᱟᱞ ᱦᱟᱸᱥᱫᱟ, ᱡᱟᱦᱟᱸᱭ ᱠᱳᱞᱠᱟᱛᱟ ᱢᱮᱴᱨᱳᱯᱚᱞᱤᱴᱟᱱ ᱰᱮᱵᱷᱞᱚᱯᱢᱮᱱᱴ ᱚᱛᱷᱚᱨᱤᱴᱤ ᱨᱮ ᱠᱟᱹᱢᱤᱭᱟᱭ᱾ ᱟᱨ ᱱᱚᱣᱟ ᱨᱮᱱᱟᱜ ᱡᱟᱦᱟᱸ ᱢᱮᱱ ᱢᱮᱱ ᱱᱩᱠᱩ ᱯᱨᱚᱡᱮᱠᱴ ᱠᱚ ᱥᱟᱵ ᱞᱮᱫᱟ ᱱᱚᱣᱟ ᱰᱮᱵᱷᱞᱚᱯᱢᱮᱱᱴ ᱚᱛᱷᱚᱨᱤᱴᱤ, ᱚᱱᱟ ᱠᱚ ᱛᱟᱦᱮᱸ ᱠᱟᱱᱟ ᱯᱟᱛᱩᱞᱤ ᱯᱷᱞᱳᱴᱤᱝ ᱢᱟᱨᱠᱮᱴ, ᱚᱱᱟ ᱫᱚ ᱟᱹᱰᱤ ᱯᱷᱮᱢᱟᱥ ᱜᱮᱭᱟ᱾ 2018 ᱨᱮ ᱱᱚᱣᱟ ᱠᱚᱢᱯᱞᱤᱴ ᱞᱮᱫᱟ ᱠᱚ᱾ ᱯᱟᱛᱩᱞᱤ ᱯᱷᱞᱳᱴᱤᱝ ᱢᱟᱨᱠᱮᱴ ᱢᱮᱱᱫᱚ ᱫᱟᱜ ᱪᱮᱛᱟᱱ ᱨᱮᱜᱮ ᱡᱟᱦᱟᱸ ᱢᱟᱨᱠᱮᱴ ᱠᱚ ᱵᱮᱱᱟᱣ ᱠᱟᱱᱟ, ᱚᱱᱟ ᱫᱚ ᱠᱳᱞᱠᱟᱛᱟ ᱨᱮᱜᱮ ᱢᱮᱱᱟᱜᱼᱟ᱾ ᱚᱱᱟ ᱤᱱᱰᱤᱭᱟ ᱨᱮ ᱚᱱᱟᱜᱮ ᱯᱳᱭᱞᱳ ᱯᱷᱟᱥᱴ ᱯᱷᱞᱳᱴᱤᱝ ᱢᱟᱨᱠᱮᱴ ᱠᱟᱱᱟ᱾ ᱚᱱᱟ ᱯᱨᱚᱡᱮᱠᱴ ᱦᱚᱸ ᱱᱩᱠᱩ KMDA authority ᱜᱮᱠᱚ ᱠᱚᱨᱟᱣ ᱞᱮᱫᱟ ᱠᱚ᱾ ᱚᱱᱟ ᱥᱟᱶᱛᱮ ᱟᱨᱚ ᱢᱮᱱᱟᱜ ᱠᱟᱫᱟ ᱡᱟᱦᱟᱸ ᱠᱚ ᱢᱮᱱᱟ ᱵᱮᱫᱤᱭᱟᱯᱟᱲᱟ ᱟᱱᱰᱟᱨᱯᱟᱥ, ᱚᱱᱟ ᱠᱚᱦᱚᱸ ᱟᱹᱰᱤ ᱯᱷᱮᱢᱟᱥ, ᱠᱳᱞᱠᱟᱛᱟ ᱟᱭ, ᱤᱱᱟᱹ ᱛᱟᱭᱚᱢ ᱢᱤᱞᱮᱱᱤᱭᱟᱢ ᱯᱟᱨᱠ ᱦᱚᱸᱠᱚ ᱱᱩᱠᱩ ᱜᱮ ᱯᱨᱚᱡᱮᱠᱴ ᱠᱚ ᱦᱟᱛᱟᱣ ᱞᱮᱫᱟ ᱠᱚ᱾ ᱟᱨᱦᱚᱸ ᱚᱱᱠᱟ ᱟᱭᱢᱟ ᱯᱨᱚᱡᱮᱠᱴ ᱢᱮᱱᱟᱜᱼᱟ ᱡᱟᱦᱟᱸ ᱱᱩᱠᱩ KMDA ᱨᱮᱱ ᱚᱛᱷᱚᱨᱤᱴᱤ ᱜᱮᱠᱚ ᱠᱚᱨᱟᱣ ᱞᱮᱫᱟ ᱠᱚ᱾ ᱟᱨ ᱤᱧ ᱥᱟᱞᱟᱜ ᱱᱤᱛᱚᱜ ᱯᱮᱲᱟ ᱞᱮᱠᱟᱛᱮ ᱢᱮᱱᱟᱜ ᱠᱟᱫᱮᱭᱟ ᱨᱚᱝᱜᱚᱞᱟᱞ ᱜᱚᱢᱠᱮ᱾ ᱨᱚᱝᱜᱚᱞᱟᱞ ᱜᱚᱢᱠᱮ ᱴᱷᱮᱱ ᱯᱳᱭᱞᱳ ᱛᱤᱧ ᱱᱤᱛᱚᱜ ᱤᱧ ᱠᱩᱠᱞᱤᱧ ᱫᱚᱦᱚᱭᱟ ᱡᱮ ᱜᱚᱢᱠᱮ, ᱡᱟᱦᱟᱸ ᱞᱮᱠᱟ ᱟᱵᱚᱨᱮᱱ ᱱᱤᱛ ᱡᱟᱦᱟᱸ ᱞᱮᱠᱟ ᱥᱴᱩᱰᱮᱱᱴ, ᱡᱟᱦᱟᱸ ᱞᱮᱠᱟ ᱯᱟᱹᱴᱷᱩᱣᱟᱹ ᱠᱚᱠᱚ ᱞᱟᱦᱟᱱᱛᱤ ᱰᱟᱦᱟᱨ ᱥᱮᱫ ᱠᱚ ᱦᱤᱡᱩᱜ ᱠᱟᱱᱟ, ᱡᱟᱦᱟᱸ ᱞᱮᱠᱟ ᱩᱱᱠᱩ ᱪᱮᱥᱴᱟᱭ ᱫᱟᱠᱚ ᱠᱟᱹᱢᱤ ᱞᱟᱹᱜᱤᱫ, ᱨᱤᱠᱨᱩᱴᱢᱮᱱᱴ ᱧᱟᱢ ᱞᱟᱹᱜᱤᱫ, ᱟᱹᱵᱤᱱ ᱪᱮᱫ ᱵᱤᱱ ᱞᱟᱹᱭᱟ ᱩᱱᱠᱤᱱ ᱞᱟᱹᱜᱤᱫ, ᱩᱱᱠᱩ ᱞᱟᱹᱜᱤᱫ ᱪᱮᱫ ᱢᱮᱥᱮᱡᱽ ᱞᱟᱹᱭᱟᱢ ᱟᱢ? ᱮᱠᱪᱩᱭᱮᱞᱤ ᱱᱤᱭᱟᱹ ᱥᱴᱩᱰᱮᱱᱴ ᱞᱟᱭᱤᱯᱷ ᱟᱨ ᱯᱨᱚᱯᱷᱮᱥᱚᱱᱟᱞ ᱞᱟᱭᱤᱯᱷ ᱵᱟᱨᱭᱟ ᱨᱮ ᱟᱹᱰᱤ ᱵᱤᱥᱛᱟᱨ ᱯᱷᱟᱨᱟᱠ ᱢᱮᱱᱟᱜᱼᱟ᱾ ᱮᱠᱪᱩᱭᱮᱞᱤ ᱥᱴᱩᱰᱮᱱᱴ ᱞᱟᱭᱤᱯᱷ ᱨᱮ ᱟᱨ ᱱᱤᱭᱟᱹ ᱫᱚ ᱯᱨᱚᱯᱷᱮᱥᱚᱱᱟᱞ ᱤᱭᱟᱹ ᱛᱚ, ᱠᱳᱨᱥ, ᱱᱤᱭᱟᱹ ᱠᱚ ᱠᱚᱨᱟᱣ ᱞᱮᱠᱷᱟᱡ ᱯᱨᱚᱛᱷᱚᱢ ᱮᱴ ᱯᱷᱟᱥᱴ ᱡᱮᱢᱚᱱ ᱜᱤᱫᱽᱨᱟᱹ ᱠᱚ ᱤᱭᱟᱹᱭᱟ, ᱡᱮᱢᱚᱱ ᱢᱩᱠᱷᱚᱥᱛᱚ ᱠᱟᱛᱮ ᱯᱟᱲᱦᱟᱣ ᱠᱟᱛᱮ ᱯᱟᱥ ᱞᱮᱠᱷᱟᱡ ᱜᱮ ᱦᱩᱭᱩᱜᱼᱟ᱾ ᱱᱤᱭᱟᱹ ᱚᱱᱟ ᱠᱟᱛᱮ ᱵᱟᱝ, ᱚᱱᱟ ᱞᱮᱠᱟ ᱚᱱᱠᱟ ᱵᱟᱝ ᱠᱚᱨᱟᱣ ᱠᱟᱛᱮ ᱡᱩᱫᱤ ᱠᱚᱱᱥᱮᱯᱴ ᱠᱞᱤᱭᱟᱨ ᱠᱟᱛᱮ ᱡᱟᱦᱟᱸᱭ ᱠᱚ ᱯᱟᱲᱦᱟᱜᱼᱟ, ᱦᱮᱸ, ᱛᱚ ᱚᱱᱟ ᱠᱟᱹᱢᱤ ᱨᱮ ᱟᱹᱰᱤ ᱤᱭᱟᱹ ᱧᱟᱢᱚᱜᱼᱟ, ᱦᱮᱸ, ᱮᱰᱵᱷᱟᱱᱴᱮᱡᱽ ᱧᱟᱢᱚᱜᱼᱟ, ᱵᱷᱟᱜᱮ ᱴᱷᱤᱠ ᱠᱟᱹᱢᱤ ᱠᱚ ᱫᱟᱲᱮᱭᱟᱜᱼᱟ᱾ ᱟᱨ ᱵᱤᱥᱮᱥ ᱠᱟᱛᱮ ᱡᱮᱢᱚᱱ ᱟᱵᱚᱣᱟᱜ ᱡᱮᱠᱳᱱᱳ ᱜᱚᱵᱷᱚᱨᱱᱢᱮᱱᱴ ᱪᱟᱹᱠᱨᱤ ᱨᱮ ᱮᱥᱴᱤ ᱨᱮᱱᱟᱜ ᱟᱹᱰᱤ ᱠᱷᱩᱵ ᱥᱤᱴ ᱥᱚᱝᱠᱷᱟ ᱠᱷᱩᱵ ᱠᱚᱢ ᱛᱟᱦᱮᱱᱟ᱾ ᱠᱚᱢ ᱜᱮ ᱛᱟᱦᱮᱱᱟ᱾ ᱦᱮᱸ ᱥᱮ? ᱦᱮᱸ, ᱚᱱᱟᱛᱮ ᱯᱟᱥ ᱠᱟᱛᱮ ᱜᱮ ᱡᱮᱢᱚᱱ ᱜᱤᱫᱽᱨᱟᱹ ᱠᱚ ᱡᱮᱢᱚᱱ ᱟᱯᱠᱟᱢᱤᱝ ᱚᱠᱚᱭ ᱠᱚ ᱚᱱᱟ ᱱᱤᱭᱟᱹ ᱯᱨᱚᱯᱷᱮᱥᱚᱱ ᱨᱮᱠᱚ ᱯᱟᱲᱦᱟᱜ ᱠᱟᱱᱟ, ᱤᱧᱟᱹᱜ ᱤᱭᱟᱹ ᱫᱚ ᱡᱮᱠᱳᱱᱳ ᱠᱳᱢᱯᱟᱱᱤ, ᱜᱚᱵᱷᱚᱨᱱᱢᱮᱱᱴ ᱪᱟᱹᱠᱨᱤ ᱛᱚ ᱥᱚᱸᱜᱮ ᱥᱚᱝ ᱵᱟᱝ ᱵᱟᱠᱚ ᱵᱟᱝ ᱧᱟᱢᱚᱜᱼᱟ, ᱵᱟᱝ ᱧᱟᱢᱚᱜᱼᱟ᱾ ᱚᱱᱟ ᱞᱟᱹᱜᱤᱫ ᱯᱨᱤᱯᱟᱨᱮᱥᱚᱱ ᱦᱟᱛᱟᱣ, ᱦᱮᱸ, ᱟᱹᱰᱤ ᱟᱹᱰᱤ ᱯᱳᱥᱴ ᱞᱟᱹᱜᱤᱫ ᱡᱮᱢᱚᱱ ᱮᱠᱥᱯᱤᱨᱤᱭᱮᱱᱥ ᱞᱟᱜᱟᱜᱼᱟ᱾ ᱚᱱᱟ ᱮᱠᱥᱯᱤᱨᱤᱭᱮᱱᱥ ᱜᱮᱱ ᱞᱟᱹᱜᱤᱫ ᱡᱮᱠᱳᱱᱳ ᱠᱳᱢᱯᱟᱱᱤ ᱨᱮ ᱚᱲᱟᱜ ᱨᱮ ᱫᱩᱲᱩᱵ ᱵᱟᱝ ᱠᱟᱛᱮ, ᱦᱮᱸ, ᱡᱮᱠᱳᱱᱳ ᱠᱳᱢᱯᱟᱱᱤ ᱨᱮ ᱡᱩᱫᱤ ᱠᱟᱹᱢᱤᱭᱟᱠᱚ, ᱮᱠᱥᱯᱤᱨᱤᱭᱮᱱᱥ ᱠᱚ ᱜᱮᱱᱟ᱾ ᱦᱮᱸ᱾ ᱛᱚ ᱤᱧᱟᱹᱜ ᱞᱟᱹᱭ ᱫᱚ ᱠᱷᱟᱹᱞᱤ ᱥᱚᱨᱠᱟᱨᱤ ᱪᱟᱹᱠᱨᱤ ᱞᱟᱹᱜᱤᱫ, ᱦᱮᱸ, ᱯᱟᱥ ᱠᱟᱛᱮ ᱵᱟᱝ ᱫᱩᱲᱩᱵ ᱠᱟᱛᱮ, ᱦᱮᱸ, ᱡᱮᱠᱳᱱᱳ ᱡᱟᱭᱜᱟ ᱨᱮ ᱠᱟᱹᱢᱤ, ᱚᱱᱟ ᱠᱟᱹᱢᱤ ᱪᱟᱹᱠᱨᱤ ᱦᱚᱸ ᱪᱟᱹᱠᱨᱤᱭᱮᱫᱟᱭ, ᱦᱮᱸ, ᱮᱠᱥᱯᱤᱨᱤᱭᱮᱱᱥ ᱦᱚᱸ ᱦᱩᱭᱩᱜ ᱠᱟᱱ ᱛᱟᱭᱟ, ᱚᱱᱟ ᱯᱮᱨᱟᱞᱟᱞᱤ ᱡᱩᱫᱤ ᱩᱱᱠᱩ ᱯᱟᱲᱦᱟᱣ ᱫᱟᱲᱮᱭᱟᱜᱼᱟ ᱠᱚ, ᱦᱮᱸ, ᱚᱱᱟ ᱫᱚ ᱟᱹᱰᱤ ᱵᱮᱴᱟᱨᱚᱜᱼᱟ᱾ ᱵᱟᱝᱠᱷᱟᱱ ᱡᱩᱫᱤ ᱡᱟᱦᱟᱸᱭ ᱜᱤᱫᱽᱨᱟᱹ ᱥᱟᱯᱳᱡ ᱥᱟᱵ ᱢᱮ ᱯᱟᱥ ᱠᱮᱫᱟᱭ, 2 ᱥᱮᱨᱢᱟ ᱯᱚᱨᱤᱠᱠᱷᱟ ᱠᱳᱱᱳ ᱵᱷᱮᱠᱮᱱᱥᱤ ᱵᱟᱝ ᱩᱰᱩᱠ ᱞᱮᱱᱟ, ᱩᱱᱤ ᱫᱚ ᱮᱠᱫᱚᱢ ᱯᱷᱟᱥᱴᱨᱮᱴᱮᱰ ᱪᱟᱵᱟᱜᱼᱟᱭ᱾ ᱮᱠᱫᱚᱢ, ᱮᱠᱫᱚᱢ, ᱮᱠᱫᱚᱢ᱾ ᱯᱟᱲᱦᱟᱣ ᱯᱟᱲᱦᱟᱣ ᱨᱮᱦᱚᱸ᱾ ᱛᱚ ᱤᱧᱟᱹᱜ ᱤᱭᱟᱹ, ᱡᱮᱦᱮᱛᱩ ᱱᱤᱭᱟᱹ ᱡᱟᱦᱟᱸᱭ ᱥᱤᱵᱤᱞ ᱤᱧᱡᱤᱱᱤᱭᱟᱨ ᱠᱟᱛᱮ ᱠᱚ ᱯᱟᱲᱦᱟᱜ ᱠᱟᱱᱟ, ᱩᱱᱠᱩᱣᱟᱜ ᱯᱷᱟᱥᱴ ᱤᱭᱟᱹ ᱫᱚ ᱡᱮᱠᱳᱱᱳ ᱡᱟᱭᱜᱟ ᱨᱮ ᱠᱟᱹᱢᱤ ᱞᱟᱦᱟ ᱦᱩᱭᱩᱜᱼᱟ᱾ ᱦᱮᱸ, ᱦᱮᱸ᱾ ᱚᱱᱟ ᱠᱷᱟᱡ ᱟᱹᱰᱤ ᱵᱷᱟᱜᱮ ᱚᱱᱟ᱾ ᱟᱨ ᱱᱤᱭᱟᱹ ᱦᱮᱸ ᱜᱚᱝᱠᱮ, ᱡᱟᱦᱟᱸ ᱞᱮᱠᱟ ᱟᱢ ᱞᱟᱹᱭ ᱫᱟᱢ ᱡᱮ ᱜᱚᱵᱷᱢᱮᱱᱴ ᱥᱮᱠᱴᱚᱨ ᱨᱮ ᱵᱟᱝ ᱠᱟᱛᱮ ᱨᱮᱦᱚᱸ, ᱪᱚᱴ ᱠᱟᱛᱮ ᱫᱚ ᱵᱟᱝ ᱧᱟᱢᱚᱜᱼᱟ ᱜᱚᱵᱷᱢᱮᱱᱴ ᱥᱮᱠᱴᱚᱨ ᱨᱮ, ᱮᱱᱠᱷᱟᱱ ᱯᱨᱟᱭᱵᱷᱮᱴ ᱥᱮᱠᱴᱚᱨ ᱨᱮ ᱯᱟᱲᱦᱟᱣ ᱞᱟᱹᱠᱛᱤ ᱜᱮᱭᱟ, ᱯᱨᱟᱭᱵᱷᱮᱴ ᱥᱮᱠᱴᱚᱨ ᱨᱮ ᱠᱟᱹᱢᱤ ᱦᱚᱸ ᱞᱟᱹᱠᱛᱤ ᱜᱮᱭᱟ᱾ ᱢᱮᱱᱠᱷᱟᱱ ᱯᱨᱟᱭᱵᱷᱮᱴ ᱥᱮᱠᱴᱚᱨ ᱨᱮ ᱱᱤᱛᱚᱜ ᱱᱚᱣᱟ ᱴᱮᱠᱱᱳᱞᱚᱡᱤ ᱨᱮᱱᱟᱜ ᱱᱟᱣᱟ ᱱᱟᱣᱟ ᱡᱩᱜᱽ ᱦᱤᱡᱩᱜ ᱠᱟᱱᱟ, ᱟᱹᱰᱤ ᱮᱰᱵᱷᱟᱱᱥ ᱞᱮᱵᱮᱞ ᱨᱮ ᱪᱟᱞᱟᱜ ᱠᱟᱱᱟ ᱜᱚᱝᱠᱮ᱾ ᱱᱚᱣᱟ ᱡᱟᱦᱟᱸᱭ ᱱᱤᱛᱚᱜ ᱨᱮᱱ ᱯᱟᱹᱴᱷᱩᱣᱟᱹ ᱢᱮᱱᱟᱜ ᱠᱚᱣᱟ, ᱡᱟᱦᱟᱸᱭ ᱢᱮᱠᱟᱱᱤᱠᱟᱞ, ᱥᱤᱵᱤᱞ ᱤᱧᱡᱤᱱᱤᱭᱟᱨ, ᱤᱞᱮᱠᱴᱨᱚᱱᱤᱠᱥ ᱟᱨ ᱠᱚᱢᱯᱤᱭᱩᱴᱟᱨ ᱥᱟᱭᱮᱱᱥ ᱨᱮᱱ ᱢᱮᱱᱟᱜ ᱠᱚᱣᱟ, ᱱᱩᱠᱩ ᱞᱟᱦᱟ ᱥᱮᱫ ᱠᱚ ᱪᱟᱞᱟᱣ ᱤᱫᱤᱜ ᱠᱟᱱᱟ᱾ ᱢᱮᱱᱠᱷᱟᱱ ᱮᱱᱛᱮ ᱨᱮᱦᱚᱸ ᱱᱩᱠᱩ ᱡᱟᱦᱟᱸᱭ ᱢᱮᱱᱞᱤ ᱱᱩᱠᱩ ᱴᱨᱟᱭᱵᱟᱞ ᱯᱟᱹᱴᱷᱩᱣᱟᱹ ᱢᱮᱱᱟᱜ ᱠᱚᱣᱟ, ᱢᱮᱱᱞᱤ ᱮᱥᱴᱤ ᱢᱮᱱᱟᱜ ᱠᱚᱣᱟ, ᱩᱱᱠᱩ ᱡᱟᱹᱥᱛᱤ ᱠᱟᱛᱮ ᱜᱚᱵᱷᱢᱮᱱᱴ ᱥᱮᱠᱴᱚᱨ ᱥᱮᱫ ᱠᱚ ᱴᱟᱨᱜᱮᱴ ᱠᱚ ᱦᱟᱛᱟᱣ ᱮᱫᱟ᱾ ᱢᱮᱱᱠᱷᱟᱱ ᱚᱱᱠᱟ ᱯᱨᱟᱭᱵᱷᱮᱴ ᱥᱮᱠᱴᱚᱨ ᱠᱚᱨᱮ ᱩᱱᱟᱹᱜ ᱵᱷᱟᱜᱮ ᱴᱟᱨᱜᱮᱴ ᱫᱚ ᱵᱟᱝ ᱠᱚ ᱦᱟᱛᱟᱣ ᱮᱫᱟ᱾ ᱚᱱᱟ ᱯᱳᱭᱞᱳ ᱦᱚᱸ ᱚᱱᱠᱟ ᱫᱚ ᱧᱮᱞ ᱵᱟᱲᱟ ᱟᱠᱟᱱᱟ᱾ ᱛᱚ ᱟᱢ ᱪᱮᱫ ᱮᱢ ᱞᱟᱹᱭᱟ, ᱱᱚᱣᱟ ᱨᱮᱱᱟᱜ ᱪᱮᱫ ᱠᱟᱨᱚᱱ ᱦᱩᱭ ᱫᱟᱲᱮᱭᱟᱜᱼᱟ? ᱠᱟᱨᱚᱱ ᱵᱚᱞᱛᱮ ᱪᱮᱫ, ᱮᱠ ᱛᱚ ᱵᱷᱮᱠᱮᱱᱥᱤ ᱟᱹᱰᱤ ᱠᱚᱢ ᱛᱟᱦᱮᱱᱟ, ᱩᱱᱟᱹᱜ ᱜᱤᱫᱽᱨᱟᱹ ᱯᱨᱚᱛᱛᱮᱠ ᱵᱚᱪᱷᱚᱨ ᱡᱩᱫᱤ ᱩᱱᱟᱹᱜ ᱯᱟᱥ ᱠᱟᱛᱮ ᱠᱚ ᱩᱰᱩᱠᱚᱜᱼᱟ, ᱦᱮᱸ, ᱚᱱᱟ ᱠᱚᱢᱯᱤᱴᱤᱥᱚᱱ ᱦᱚᱸ ᱯᱨᱚᱪᱩᱨ ᱟᱹᱰᱤ ᱵᱮᱥᱤᱜᱼᱟ᱾ ᱛᱚ ᱛᱚ ᱚᱱᱟ ᱦᱚᱛᱮᱡ ᱛᱮ ᱵᱤᱵᱷᱤᱱᱱᱚ ᱡᱮᱠᱳᱱᱳ ᱡᱮ ᱡᱷᱚᱛᱚᱢ ᱦᱚᱲ ᱛᱚ ᱥᱚᱨᱠᱟᱨᱤ ᱪᱟᱹᱠᱨᱤ ᱵᱟᱠᱚ ᱠᱚᱨᱟᱣᱟ᱾ ᱦᱮᱸ, ᱟᱨ ᱥᱚᱨᱠᱟᱨᱟᱜ ᱩᱱᱟᱹᱜ ᱠᱮᱯᱟᱥᱤᱴᱤ ᱦᱚᱸ ᱵᱟᱹᱱᱩᱜᱼᱟ ᱡᱮ ᱡᱷᱚᱛᱚᱢ ᱜᱤᱫᱽᱨᱟᱹ ᱯᱟᱥ ᱠᱟᱛᱮ ᱥᱟᱱᱟᱢ ᱠᱚᱠᱚ ᱦᱟᱛᱟᱣ ᱠᱚᱣᱟ ᱠᱚ᱾ ᱪᱟᱹᱠᱨᱤ ᱠᱚ ᱮᱢᱟ ᱠᱚᱣᱟ᱾ ᱦᱮᱸ, ᱛᱚ ᱤᱭᱟᱹ ᱞᱟᱹᱜᱤᱫ ᱡᱮᱠᱳᱱᱳ ᱡᱟᱭᱜᱟ ᱨᱮ ᱠᱟᱹᱢᱤ ᱛᱚ, ᱦᱮᱸ, ᱦᱚᱭᱛᱚ ᱥᱚᱨᱠᱟᱨᱤ ᱪᱟᱹᱠᱨᱤ ᱧᱟᱢ ᱟᱹᱰᱤ ᱵᱷᱟᱜᱮ, ᱦᱮᱸ, ᱥᱤᱠᱤᱭᱳᱨ ᱡᱚᱵ, ᱠᱤᱱᱛᱩ ᱚᱠᱚᱭ ᱡᱮ ᱢᱟᱱᱮ ᱠᱟᱹᱢᱤ ᱫᱟᱲᱮᱭᱟᱜᱼᱟᱭ, ᱩᱱᱤᱭᱟᱜ ᱫᱚ ᱤᱧᱟᱹᱜ ᱢᱚᱱᱮ ᱦᱚᱭ ᱠᱳᱱᱳ ᱯᱨᱚᱵᱞᱮᱢ ᱦᱩᱭᱩᱜᱼᱟ, ᱵᱟᱝ, ᱯᱨᱚᱵᱞᱮᱢ ᱵᱟᱝ ᱦᱩᱭᱩᱜ ᱛᱟᱠᱚᱣᱟ᱾ ᱡᱮᱠᱳᱱᱳ ᱡᱟᱭᱜᱟ ᱨᱮ ᱠᱟᱹᱢᱤ, ᱟᱨ ᱮᱢᱱᱤ ᱯᱨᱟᱭᱵᱷᱮᱴ ᱠᱳᱢᱯᱟᱱᱤ ᱦᱚᱸ ᱩᱱᱠᱩᱣᱟᱜ ᱠᱮᱨᱤᱭᱟᱨ ᱜᱨᱟᱯᱷ ᱱᱤᱭᱟᱹ ᱨᱮ ᱟᱹᱰᱤ ᱵᱷᱟᱜᱮ᱾ ᱦᱮᱸ, ᱚᱠᱚᱭ ᱛᱤᱱᱟᱹᱜ ᱠᱟᱹᱢᱤ ᱫᱟᱲᱮᱭᱟᱜᱼᱟᱭ ᱚᱱᱠᱟ ᱜᱮ ᱤᱭᱟᱹ ᱠᱚ ᱧᱟᱢᱟ᱾ ᱦᱮᱸ, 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 ᱜᱚᱢᱠᱮ᱾ ᱱᱩᱠᱩ ᱡᱟᱦᱟᱸᱭ ᱯᱨᱟᱭᱵᱷᱮᱴ ᱥᱮᱠᱴᱚᱨ ᱨᱮᱠᱚ ᱪᱟᱞᱟᱜ ᱠᱟᱱᱟ ᱜᱚᱢᱠᱮ, ᱡᱟᱦᱟᱸᱴᱟᱜ ᱤᱧ ᱞᱟᱹᱭᱟ, ᱱᱩᱠᱩ ᱯᱨᱟᱭᱵᱷᱮᱴ ᱥᱮᱠᱴᱚᱨ ᱨᱮ ᱠᱮᱨᱤᱭᱟᱨ ᱪᱮᱫ ᱞᱮᱠᱟ ᱢᱮᱱᱟᱜᱼᱟ? ᱟᱢᱟᱜ ᱪᱮᱫ ᱢᱚᱱᱮ ᱦᱩᱭᱩᱜ ᱠᱟᱱᱟ? ᱮᱱᱛᱮ ᱨᱮᱦᱚᱸ ᱡᱟᱹᱥᱛᱤ ᱛᱤᱱᱟᱹᱜ ᱯᱟᱹᱴᱷᱩᱣᱟᱹ ᱢᱮᱱᱟᱜ ᱠᱚᱣᱟ, ᱡᱟᱹᱥᱛᱤ ᱜᱚᱵᱷᱢᱮᱱᱴ ᱥᱮᱠᱴᱚᱨ ᱠᱚ ᱯᱨᱤᱯᱷᱟᱨ ᱟᱠᱚ, ᱢᱮᱱᱠᱷᱟᱱ ᱮᱱᱛᱮ ᱨᱮᱦᱚᱸ ᱚᱱᱠᱟ ᱟᱭᱢᱟ ᱥᱴᱩᱰᱮᱱᱴ ᱢᱮᱱᱟᱜ ᱠᱚᱣᱟ, ᱟᱭᱢᱟ ᱯᱟᱹᱴᱷᱩᱣᱟᱹ ᱢᱮᱱᱟᱜ ᱠᱚᱣᱟ ᱡᱟᱦᱟᱸᱭ ᱯᱨᱟᱭᱵᱷᱮᱴ ᱥᱮᱠᱴᱚᱨ ᱨᱮ ᱪᱟᱞᱟᱣ ᱠᱟᱛᱮ ᱟᱭᱢᱟ ᱴᱟᱠᱟ ᱦᱚᱸᱠᱚ ᱤᱱᱠᱟᱢ ᱫᱟᱠᱚ, ᱯᱞᱟᱥ ᱩᱱᱠᱩ ᱢᱤᱫᱴᱟᱝ ᱵᱷᱟᱜᱮ ᱞᱟᱭᱤᱯᱷ ᱥᱴᱟᱭᱤᱞ ᱛᱮᱠᱚ ᱛᱟᱦᱮᱱ ᱠᱟᱱᱟ ᱠᱚ᱾ ᱛᱚ ᱯᱨᱟᱭᱵᱷᱮᱴ ᱥᱮᱠᱴᱚᱨ ᱤᱫᱤ ᱠᱟᱛᱮ ᱪᱮᱫᱠᱟ ᱠᱮᱨᱤᱭᱟᱨ ᱢᱮᱱᱟᱜᱼᱟ ᱜᱚᱢᱠᱮ, ᱟᱢ ᱪᱮᱫ ᱮᱢ ᱞᱟᱹᱭᱟ? ᱥᱮᱠᱴᱚᱨ ᱫᱚ ᱮᱠᱪᱩᱭᱮᱞᱤ ᱚᱱᱟ ᱯᱷᱟᱸᱠᱤ ᱢᱟᱨᱟᱣ ᱨᱮᱱᱟᱜ ᱠᱳᱱᱳ ᱡᱟᱭᱜᱟ ᱵᱟᱹᱱᱩᱜᱼᱟ᱾ ᱜᱚᱵᱷᱢᱮᱱᱴ ᱥᱮᱠᱴᱚᱨ ᱛᱟᱣ ᱢᱮᱱᱟᱜᱼᱟ᱾ ᱦᱮᱸ, ᱚᱠᱚᱭ ᱡᱩᱫᱤ ᱢᱚᱱᱮᱭᱟ ᱡᱮ ᱤᱧ ᱫᱚ ᱵᱟᱹᱧ ᱠᱟᱹᱢᱤᱭᱟ, ᱦᱤᱡᱩᱜ ᱤᱧ, ᱚᱯᱷᱤᱥ ᱤᱧ ᱪᱟᱞᱟᱜᱼᱟ, ᱦᱤᱡᱩᱜ ᱤᱧ ᱟᱨ ᱢᱟᱥ ᱨᱮ ᱵᱮᱛᱚᱱ ᱤᱧ ᱧᱟᱢᱟ, ᱚᱱᱠᱟ ᱦᱚᱸ ᱥᱴᱟᱯ ᱢᱮᱱᱟᱜ ᱠᱚᱣᱟ᱾ ᱛᱚ ᱯᱨᱟᱭᱵᱷᱮᱴ ᱨᱮ ᱛᱚ ᱚᱱᱠᱟ ᱫᱚ ᱵᱟᱝ ᱜᱟᱱᱚᱜᱼᱟ᱾ ᱟᱢᱟᱜ ᱟᱣᱩᱴᱯᱩᱴ ᱡᱩᱫᱤ ᱡᱚᱛᱚᱠᱷᱚᱱ ᱟᱢ ᱡᱩᱫᱤ ᱡᱟᱦᱟᱸ ᱥᱟᱵ ᱢᱮ, ᱟᱢ ᱡᱩᱫᱤ 50 ᱴᱟᱠᱟ ᱮᱢᱟᱢᱟᱭ, ᱦᱮᱸ, ᱟᱢ ᱠᱷᱚᱡ 500 ᱴᱟᱠᱟ ᱩᱱᱤᱭᱟᱜ, ᱦᱮᱸ, ᱡᱚᱛᱚᱠᱷᱚᱱ ᱟᱢ ᱠᱷᱚᱡ ᱵᱟᱝ 500 ᱴᱟᱠᱟ ᱵᱟᱭ ᱧᱟᱢ ᱮᱫᱟ, ᱟᱢ 50 ᱴᱟᱠᱟ ᱵᱟᱭ ᱮᱢᱟᱢᱟ᱾ ᱦᱮᱸ᱾ ᱠᱟᱹᱢᱤ ᱢᱮᱱ ᱦᱚᱭᱛᱚ ᱠᱟᱹᱢᱤ ᱦᱩᱭᱩᱜᱼᱟ᱾ ᱮᱠᱫᱚᱢ, ᱮᱠᱫᱚᱢ, ᱮᱠᱫᱚᱢ᱾ ᱚᱱᱟ ᱞᱟᱹᱜᱤᱫ ᱯᱨᱚᱛᱷᱚᱢ ᱛᱷᱮᱠᱮ ᱚᱱᱟ ᱮᱠᱟᱞ ᱛᱮᱜᱮ, ᱯᱨᱚᱛᱷᱚᱢ ᱨᱮ ᱞᱟᱹᱭ ᱞᱮᱜᱤᱧ ᱥᱮ ᱡᱮ ᱵᱷᱟᱜᱮ ᱴᱷᱤᱠ ᱚᱠᱟ ᱠᱚᱱᱥᱮᱯᱴ ᱠᱞᱤᱭᱟᱨ ᱠᱟᱛᱮ ᱯᱟᱲᱦᱟᱣ᱾ ᱦᱮᱸ, ᱦᱮᱸ, ᱦᱮᱸ᱾ ᱥᱟᱹᱨᱤ ᱠᱟᱛᱷᱟ ᱜᱮᱢ ᱞᱟᱹᱭᱫᱟ ᱜᱚᱢᱠᱮ᱾ ᱟᱢᱟᱜ ᱡᱩᱫᱤ ᱠᱟᱛᱷᱟᱧ ᱞᱟᱹᱭᱟ, ᱱᱚᱣᱟ ᱫᱤᱜᱷᱟ ᱨᱮ, ᱫᱤᱜᱷᱟ ᱢᱟ ᱱᱤᱛ ᱢᱤᱫᱴᱟᱝ ᱟᱹᱰᱤ ᱢᱟᱨᱟᱝ ᱴᱩᱨᱤᱥᱴ ᱦᱟᱵ ᱵᱮᱱᱟᱣ ᱞᱟᱹᱜᱤᱫᱼᱟ᱾ ᱱᱩᱠᱩ ᱡᱟᱦᱟᱸᱭ ᱳᱭᱮᱥᱴ ᱵᱮᱝᱜᱚᱞ ᱥᱚᱨᱠᱟᱨ ᱢᱮᱱᱟᱜ ᱠᱚᱣᱟ, ᱩᱱᱠᱩ ᱦᱚᱸᱠᱚ ᱞᱟᱹᱭ ᱠᱟᱫᱟ ᱡᱮ ᱫᱤᱜᱷᱟ ᱯᱷᱤᱭᱩᱪᱟᱨ ᱨᱮ ᱢᱤᱫᱴᱟᱝ ᱟᱹᱰᱤ ᱢᱟᱨᱟᱝ ᱴᱩᱨᱤᱥᱴ ᱦᱟᱵ ᱵᱮᱱᱟᱜᱼᱟ, ᱜᱳᱣᱟ ᱞᱮᱠᱟ ᱢᱤᱫᱴᱟᱝ ᱡᱟᱭᱜᱟ ᱵᱮᱱᱟᱜᱼᱟ ᱫᱤᱜᱷᱟ ᱤᱫᱤ ᱠᱟᱛᱮ᱾ ᱟᱯᱮ ᱡᱟᱦᱟᱸ ᱨᱤᱠᱨᱩᱴᱢᱮᱱᱴ ᱞᱮᱫ ᱯᱮᱭᱟ ᱠᱚ ᱫᱤᱜᱷᱟ ᱨᱮ, ᱛᱚ ᱫᱤᱜᱷᱟ ᱨᱮ ᱟᱯᱮᱭᱟᱜ ᱢᱮᱱ ᱠᱟᱹᱢᱤ ᱫᱚ ᱪᱮᱫ ᱛᱟᱦᱮᱸ ᱠᱟᱱᱟ? ᱪᱮᱫᱠᱟ ᱠᱟᱛᱮ ᱥᱟᱡᱟᱜ ᱠᱟᱱᱟ ᱫᱤᱜᱷᱟ? ᱫᱤᱜᱷᱟ ᱫᱚ ᱮᱠᱪᱩᱭᱮᱞᱤ ᱤᱧ ᱱᱤᱡᱮ ᱛᱟᱦᱮᱸ ᱠᱟᱹᱱᱟᱹᱧ ᱚᱸᱰᱮ, 2.5 ᱵᱚᱪᱷᱚᱨ ᱞᱮᱠᱟ ᱚᱸᱰᱮᱧ ᱛᱟᱦᱮᱸ ᱠᱟᱱᱟ᱾ ᱤᱧ ᱜᱚᱵᱷᱢᱮᱱᱴ ᱚᱯᱷ ᱳᱭᱮᱥᱴ ᱵᱮᱝᱜᱚᱞ ᱨᱮᱱᱟᱜ ᱢᱤᱫᱴᱤᱡ ᱟᱹᱰᱤ ᱢᱟᱨᱟᱝ ᱯᱨᱚᱡᱮᱠᱴ ᱦᱩᱭ ᱠᱟᱱᱟ ᱫᱤᱜᱷᱟ ᱨᱮ᱾ ᱫᱤᱜᱷᱟ ᱠᱚᱱᱵᱷᱮᱱᱥᱚᱱ ᱥᱮᱱᱴᱟᱨ ᱞᱟᱹᱭ ᱠᱟᱛᱮ, ᱚᱱᱟ ᱯᱨᱚᱡᱮᱠᱴ ᱨᱮ ᱯᱨᱚᱛᱷᱚᱢ ᱛᱷᱮᱠᱮ ᱜᱮ ᱤᱧ ᱛᱟᱦᱮᱸ ᱠᱟᱱᱟ ᱮᱠᱫᱚᱢ ᱥᱮᱥ ᱯᱚᱨᱡᱚᱱᱛᱚ᱾ ᱛᱚ ᱚᱱᱠᱟ ᱚᱱᱟᱜᱮ KMDA ᱨᱮᱱᱟᱜ ᱢᱚᱱᱮ ᱦᱚᱭ ᱯᱷᱟᱥᱴ ᱵᱟᱦᱨᱮ ᱨᱮ ᱠᱟᱹᱢᱤ, ᱢᱟᱱᱮ ᱠᱳᱞᱠᱟᱛᱟ ᱠᱷᱚᱱ ᱵᱟᱦᱨᱮ᱾ ᱠᱟᱹᱢᱤ᱾ ᱚᱱᱠᱟ ᱟᱹᱰᱤ ᱟᱢᱫᱟ ᱯᱨᱚᱡᱮᱠᱴ ᱟᱯᱠᱟᱢᱤᱝ ᱦᱤᱡᱩᱜ ᱠᱟᱱᱟ ᱚᱱᱠᱟᱜᱮ᱾ ᱟᱫᱚ ᱰᱟᱭᱨᱮᱠᱴ ᱚᱱᱮ KMDA ᱜᱮ ᱠᱚᱨᱟᱣ ᱟᱠᱚ᱾ ᱮᱠᱫᱚᱢ, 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 ᱮᱠᱟᱞ ᱛᱮᱜᱮ᱾ ᱜᱚᱢᱠᱮ, ᱟᱢ ᱥᱟᱞᱟᱜ ᱜᱟᱞᱚᱪ ᱟᱠᱷᱲᱟ ᱱᱚᱣᱟ ᱛᱚᱸᱜᱮ ᱜᱮ ᱛᱟᱦᱮᱱᱟ᱾ ᱠᱟᱹᱴᱤᱡ ᱦᱩᱰᱤᱧ ᱢᱟᱪᱷᱟ ᱡᱤᱨᱟᱹᱣ ᱤᱧ ᱦᱟᱛᱟᱣ ᱮᱫᱟ᱾ ᱦᱩᱰᱤᱧ ᱢᱟᱪᱷᱟ ᱡᱤᱨᱟᱹᱣ ᱤᱧ ᱦᱟᱛᱟᱣ ᱮᱫᱟ, ᱨᱩᱣᱟᱹᱲ ᱠᱟᱹᱱᱟᱹᱧ ᱡᱤᱨᱟᱹᱣ ᱛᱟᱭᱚᱢ᱾ ᱨᱩᱣᱟᱹᱲ ᱤᱧ ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱠᱟᱛᱷᱟᱧ ᱞᱟᱹᱭᱫᱟ ᱨᱚᱝᱜᱚᱞᱟᱞ ᱦᱟᱸᱥᱫᱟ ᱜᱚᱢᱠᱮ ᱥᱟᱞᱟᱜ, ᱡᱟᱦᱟᱸᱭ ᱥᱤᱵᱤᱞ ᱤᱧᱡᱤᱱᱤᱭᱟᱨ ᱠᱟᱱᱟᱭ, ᱠᱳᱞᱠᱟᱛᱟ ᱢᱮᱴᱨᱳᱯᱚᱞᱤᱴᱟᱱ ᱰᱮᱵᱷᱞᱚᱯᱢᱮᱱᱴ ᱚᱛᱷᱚᱨᱤᱴᱤ ᱨᱮ ᱠᱟᱹᱢᱤᱭᱟᱭ᱾ ᱱᱚᱣᱟ ᱠᱳᱞᱠᱟᱛᱟ ᱰᱮᱵᱷᱞᱚᱯᱢᱮᱱᱴ ᱡᱟᱦᱟᱸ ᱢᱮᱴᱨᱳᱯᱚᱞᱤᱴᱟᱱ ᱚᱛᱷᱚᱨᱤᱴᱤ ᱢᱮᱱᱟᱜᱼᱟ, ᱱᱚᱣᱟ ᱟᱭᱢᱟ ᱯᱨᱚᱡᱮᱠᱴ ᱠᱚ ᱠᱚᱨᱟᱣ ᱠᱟᱫᱟ ᱠᱚ, ᱟᱭᱢᱟ ᱵᱮᱥ ᱢᱟᱨᱟᱝ ᱢᱟᱨᱟᱝ ᱯᱨᱚᱡᱮᱠᱴ ᱠᱚ ᱠᱚᱨᱟᱣ ᱠᱟᱫᱟ ᱠᱚ᱾ ᱞᱟᱦᱟ ᱛᱮᱦᱚᱧ ᱞᱟᱹᱭᱫᱟ ᱯᱟᱛᱩᱞᱤ ᱯᱷᱞᱳᱴᱤᱝ ᱢᱟᱨᱠᱮᱴ, ᱡᱟᱦᱟᱸ ᱤᱱᱰᱤᱭᱟ ᱨᱮ ᱱᱟᱢᱵᱟᱨ 1, ᱯᱳᱭᱞᱳ ᱫᱷᱟᱣ ᱱᱚᱣᱟ ᱯᱟᱛᱩᱞᱤ ᱢᱟᱨᱠᱮᱴ ᱠᱚ ᱵᱮᱱᱟᱣ ᱞᱮᱫᱟ᱾ ᱚᱱᱟ ᱥᱟᱶᱛᱮ ᱟᱨᱚ ᱢᱟᱨᱟᱝ ᱢᱟᱨᱟᱝ ᱯᱨᱚᱡᱮᱠᱴ ᱠᱚ ᱠᱚᱨᱟᱣ ᱠᱟᱫᱟ᱾ ᱠᱳᱞᱠᱟᱛᱟ ᱨᱮ ᱢᱟ ᱯᱷᱞᱟᱭᱳᱵᱷᱟᱨ ᱠᱚ ᱠᱚᱨᱟᱣ ᱠᱟᱫᱟ, ᱯᱟᱱᱤᱦᱟᱴᱤ ᱤᱱᱴᱮᱠ ᱡᱮᱴᱤ, ᱚᱱᱟ ᱠᱚᱦᱚᱸ ᱠᱚ ᱠᱚᱨᱟᱣ ᱠᱟᱫᱟ᱾ ᱱᱚᱡᱨᱩᱞ ᱢᱚᱧᱪᱚ, ᱱᱚᱣᱟ ᱦᱚᱸ ᱟᱹᱰᱤ ᱢᱤᱫᱴᱟᱝ ᱯᱷᱮᱢᱟᱥ ᱢᱚᱧᱪᱚ ᱠᱟᱱᱟ᱾ ᱱᱚᱣᱟ ᱢᱚᱧᱪᱚ ᱦᱚᱸ ᱱᱩᱠᱩ ᱯᱨᱚᱡᱮᱠᱴ ᱠᱚ ᱥᱟᱵ ᱞᱮᱫᱟ, ᱱᱩᱠᱩ ᱠᱳᱞᱠᱟᱛᱟ ᱰᱮᱵᱷᱞᱚᱯᱢᱮᱱᱴ ᱚᱛᱷᱚᱨᱤᱴᱤ ᱠᱚ ᱠᱚᱨᱟᱣ ᱞᱮᱫᱟ ᱚᱱᱟ ᱦᱚᱸ᱾ ᱟᱨ ᱤᱧ ᱥᱟᱞᱟᱜ ᱱᱤᱛ ᱢᱮᱱᱟᱜ ᱠᱟᱫᱮᱭᱟ ᱨᱚᱝᱜᱚᱞᱟᱞ ᱜᱚᱢᱠᱮ᱾ ᱨᱚᱝᱜᱚᱞᱟᱞ ᱜᱚᱢᱠᱮ, ᱟᱢ ᱴᱷᱮᱱ ᱟᱨ ᱢᱤᱫᱴᱟᱝ ᱠᱩᱠᱞᱤᱧ ᱫᱚᱦᱚᱭᱟ, ᱡᱟᱦᱟᱸᱴᱟᱜ ᱱᱚᱣᱟ ᱱᱟᱣᱟ ᱡᱮᱱᱟᱨᱮᱥᱚᱱ ᱨᱮᱱ ᱱᱟᱣᱟ ᱯᱟᱹᱴᱷᱩᱣᱟᱹ ᱡᱟᱦᱟᱸᱭ ᱠᱚ ᱦᱤᱡᱩᱜ ᱠᱟᱱᱟ ᱠᱚ, ᱱᱩᱠᱩ ᱞᱟᱹᱜᱤᱫ ᱟᱢᱟᱜ ᱪᱮᱫ ᱢᱮᱥᱮᱡᱽ, ᱪᱮᱫ ᱮᱢ ᱢᱮᱛᱟ ᱠᱚᱣᱟ, ᱪᱮᱫ ᱞᱮᱠᱟ ᱱᱩᱠᱩ ᱠᱮᱨᱤᱭᱟᱨ ᱠᱚ ᱵᱮᱱᱟᱣᱟ ᱠᱚ? ᱠᱚᱱᱥᱮᱯᱴ ᱠᱞᱤᱭᱟᱨ ᱠᱟᱛᱮ ᱯᱟᱲᱦᱟᱜ, ᱮᱴ ᱯᱷᱟᱥᱴ ᱚᱱᱟ ᱵᱟᱨ ᱵᱟᱨᱤᱧ ᱞᱟᱹᱭᱫᱟ, ᱦᱮᱸ, ᱡᱮᱦᱮᱛᱩ ᱯᱟᱲᱦᱟᱣ ᱵᱟᱝᱠᱷᱟᱱ ᱛᱚ ᱱᱚᱞᱮᱡᱽ ᱵᱟᱝ ᱦᱩᱭᱩᱜᱼᱟ᱾ ᱚᱠᱟ ᱠᱷᱟᱹᱞᱤ ᱢᱩᱠᱷᱚᱥᱛᱚ ᱵᱟᱝ ᱠᱟᱛᱮ ᱠᱚᱱᱥᱮᱯᱴ ᱠᱞᱤᱭᱟᱨ ᱠᱟᱛᱮ ᱯᱟᱲᱦᱟᱣ ᱦᱩᱭᱩᱜᱼᱟ᱾ ᱟᱪᱪᱷᱟ᱾ ᱟᱨ ᱵᱤᱵᱷᱤᱱᱱᱚ ᱱᱮᱛᱟᱨ ᱛᱚ ᱮᱢᱱᱤ ᱟᱹᱰᱤ ᱤᱭᱟᱹ ᱞᱟᱹᱜᱤᱫ ᱠᱮᱨᱤᱭᱟᱨ ᱨᱤᱞᱮᱴᱮᱰ ᱟᱹᱰᱤ ᱜᱚᱴᱟᱝ ᱠᱳᱨᱥ ᱢᱮᱱᱟᱜᱼᱟ ᱚᱱᱞᱟᱭᱤᱱ ᱨᱮ, ᱤᱭᱩᱴᱤᱭᱩᱵ ᱠᱚᱨᱮ ᱮᱠᱟᱞ ᱛᱮᱜᱮ, ᱮᱠᱟᱞ ᱛᱮᱜᱮ᱾ ᱦᱮᱸ, ᱚᱱᱟ ᱠᱚ ᱯᱷᱚᱞᱳ ᱫᱟᱲᱮᱭᱟᱜᱼᱟ᱾ ᱵᱤᱵᱷᱤᱱᱱᱚ ᱚᱠᱟ ᱥᱟᱨᱵᱷᱤᱥ ᱠᱚᱢᱤᱥᱚᱱ ᱨᱮᱱᱟᱜ ᱯᱚᱨᱤᱠᱠᱷᱟ ᱠᱚ ᱦᱩᱭᱩᱜᱼᱟ, ᱚᱱᱟ ᱯᱨᱤᱵᱷᱤᱭᱟᱥ ᱤᱭᱟᱨ ᱨᱮᱱᱟᱜ ᱠᱚᱥᱪᱮᱱ ᱪᱮᱫ ᱞᱮᱠᱟ, ᱪᱮᱫ ᱴᱟᱭᱤᱯ ᱨᱮᱱᱟᱜ ᱠᱚᱥᱪᱮᱱ ᱯᱮᱴᱟᱨᱱ, ᱚᱱᱟ ᱠᱚ, ᱦᱮᱸ, ᱚᱱᱟ ᱠᱚ ᱯᱨᱮᱠᱴᱤᱥ ᱫᱟᱲᱮᱭᱟᱜᱼᱟ᱾ ᱚᱱᱠᱟ ᱠᱟᱛᱮ ᱜᱚᱵᱷᱚᱨᱱᱢᱮᱱᱴ ᱡᱚᱵ ᱞᱟᱹᱜᱤᱫ ᱠᱚ ᱯᱨᱤᱯᱟᱨᱮᱥᱚᱱ ᱦᱟᱛᱟᱣ ᱫᱟᱲᱮᱭᱟᱜᱼᱟ᱾ ᱮᱠᱟᱞ ᱛᱮᱜᱮ, ᱮᱠᱟᱞ ᱛᱮᱜᱮ᱾ ᱟᱨ ᱥᱟᱛᱷᱮ ᱥᱟᱛᱷᱮ ᱡᱮ ᱚᱱᱟ ᱵᱤᱵᱷᱤᱱᱱᱚ ᱠᱳᱢᱯᱟᱱᱤ ᱨᱮᱦᱚᱸ ᱠᱟᱹᱢᱤ ᱠᱚ ᱫᱟᱲᱮᱭᱟᱜᱼᱟ᱾ ᱢᱟᱱᱮ ᱱᱚᱣᱟ ᱩᱱᱠᱩ ᱪᱟᱹᱠᱨᱤ ᱧᱟᱢ ᱞᱟᱹᱜᱤᱫ ᱚᱱᱟ ᱞᱟᱦᱟ ᱯᱨᱟᱭᱵᱷᱮᱴ ᱥᱮᱠᱴᱚᱨ ᱨᱮ ᱠᱟᱹᱢᱤ ᱠᱟᱹᱢᱤ ᱛᱮᱦᱚᱸ ᱪᱟᱹᱠᱨᱤ ᱠᱚ ᱧᱟᱢ ᱚᱱᱟ ᱠᱟᱹᱢᱤ ᱡᱚᱛᱚ ᱠᱷᱚᱱ ᱵᱷᱟᱜᱮ, ᱚᱱᱟ ᱠᱷᱟᱡ ᱢᱟᱱᱮ ᱮᱠᱫᱚᱢ ᱜᱚᱵᱷᱚᱨᱱᱢᱮᱱᱴ ᱥᱮᱠᱴᱚᱨ ᱨᱮ ᱛᱚ ᱯᱨᱚᱛᱷᱚᱢ ᱠᱷᱚᱡ ᱜᱮ ᱠᱟᱹᱢᱤ ᱦᱩᱭᱩᱜᱼᱟ᱾ ᱦᱮᱸ, ᱚᱱᱟ ᱦᱚᱛᱮᱡ ᱛᱮ ᱡᱮᱢᱚᱱ ᱟᱞᱮᱭᱟᱜ ᱢᱤউᱱᱤᱥᱤᱯᱟᱞ ᱥᱟᱨᱵᱷᱤᱥ ᱠᱚᱢᱤᱥᱚᱱ, ᱳᱭᱮᱥᱴ ᱵᱮᱝᱜᱚᱞ, ᱟᱪᱪᱷᱟ᱾ ᱩᱱᱠᱩ ᱮᱠᱫᱚᱢ ᱯᱷᱨᱮᱥᱟᱨ ᱜᱤᱫᱽᱨᱟᱹ ᱠᱤᱱᱛᱩ ᱠᱮᱱᱰᱤᱰᱮᱴ ᱵᱟᱠᱚ ᱦᱟᱛᱟᱣ ᱠᱚᱣᱟ᱾ ᱟᱪᱪᱷᱟ᱾ ᱩᱱᱠᱩᱣᱟᱜ ᱢᱤᱱᱤᱢᱟᱢ ᱮᱠᱥᱯᱤᱨᱤᱭᱮᱱᱥ ᱢᱤᱱᱤᱢᱟᱢ 1 ᱵᱚᱪᱷᱚᱨ ᱞᱮᱠᱟ ᱚᱱᱠᱟ ᱛᱟᱦᱮᱱᱟ᱾ ᱦᱮᱸ, ᱟᱪᱪᱷᱟ᱾ ᱚᱱᱟ ᱠᱨᱟᱭᱴᱮᱨᱤᱭᱟ ᱛᱟᱦᱮᱱᱟ᱾ ᱚᱱᱟᱛᱮ ᱠᱟᱹᱢᱤ ᱫᱚ ᱚᱱᱟ ᱯᱨᱟᱭᱵᱷᱮᱴ ᱡᱮᱠᱳᱱᱳ ᱡᱟᱭᱜᱟ ᱨᱮ, ᱯᱨᱟᱭᱵᱷᱮᱴ, ᱜᱚᱵᱷᱚᱨᱱᱢᱮᱱᱴ ᱨᱮ ᱟᱹᱰᱤ ᱠᱚᱱᱴᱨᱟᱠᱪᱩᱣᱟᱞ ᱯᱳᱥᱴ ᱠᱚ ᱢᱮᱱᱟᱜ ᱠᱚ, ᱱᱮᱛᱟᱨ ᱩᱰᱩᱠ ᱮᱫᱟ ᱠᱚ᱾ ᱡᱮᱠᱳᱱᱳ ᱡᱟᱭᱜᱟ ᱨᱮ ᱠᱟᱹᱢᱤ ᱠᱟᱛᱮ ᱮᱠᱥᱯᱤᱨᱤᱭᱮᱱᱥ ᱠᱚᱨᱟᱣ ᱦᱩᱭᱩᱜᱼᱟ᱾ ᱮᱠᱟᱞ ᱛᱮᱜᱮ᱾ ᱛᱟᱨᱯᱚᱨᱮ ᱛᱚ ᱜᱚᱢᱠᱮ, ᱟᱢ ᱡᱟᱦᱟᱸ ᱱᱚᱣᱟ ᱠᱳᱞᱠᱟᱛᱟ ᱢᱮᱴᱨᱳᱯᱚᱞᱤᱴᱟᱱ ᱰᱮᱵᱷᱞᱚᱯᱢᱮᱱᱴ ᱚᱛᱷᱚᱨᱤᱴᱤ ᱨᱮᱢ ᱠᱟᱹᱢᱤ ᱠᱟᱱᱟ, ᱱᱚᱣᱟ ᱢᱟ ᱟᱹᱰᱤ ᱢᱟᱨᱟᱝ ᱥᱮᱠᱴᱟᱨ ᱠᱟᱱᱟ, ᱢᱚᱴᱟᱢᱩᱴᱤ ᱢᱚᱬᱮ ᱜᱚᱴᱟᱝ ᱰᱤᱥᱴᱨᱤᱠᱴ ᱮ ᱠᱟᱵᱷᱟᱨᱟᱭ, ᱚᱱᱟ ᱢᱩᱫᱽᱨᱮ ᱯᱩᱱᱭᱟ ᱢᱤউᱱᱤᱥᱤᱯᱟᱞ ᱠᱚᱨᱯᱳᱨᱮᱥᱚᱱ, ᱢᱟᱨᱟᱝ ᱢᱟᱨᱟᱝ ᱠᱚᱨᱯᱳᱨᱮᱥᱚᱱ ᱢᱮᱱᱟᱜ ᱠᱟᱫᱟ, ᱚᱱᱟ ᱢᱩᱫᱽᱨᱮ ᱦᱟᱣᱲᱟ ᱦᱚᱸ ᱢᱮᱱᱟᱜᱼᱟ, ᱵᱟᱞᱤ ᱦᱚᱸ ᱢᱮᱱᱟᱜᱼᱟ, ᱠᱳᱞᱠᱟᱛᱟ ᱦᱚᱸ ᱢᱮᱱᱟᱜ ᱠᱟᱫᱟ᱾ ᱛᱚ ᱟᱢ ᱪᱤᱠᱟᱢ ᱞᱟᱹᱭᱟ, ᱱᱚᱣᱟ ᱨᱮ ᱢᱚᱴᱟᱢᱩᱴᱤ ᱟᱯᱮ ᱢᱟ ᱨᱤᱠᱨᱩᱴᱟᱨ ᱠᱟᱱᱟ ᱯᱮ, ᱟᱯᱮ ᱢᱟ ᱮᱢᱯᱞᱚᱭᱤ ᱠᱟᱱᱟ ᱯᱮ, ᱱᱚᱣᱟ ᱥᱟᱶᱛᱮ ᱡᱟᱦᱟᱸᱭ ᱢᱮᱱᱟᱜ ᱠᱚᱣᱟ ᱱᱩᱠᱩ ᱯᱚᱞᱤᱴᱤᱥᱤᱭᱟᱱ, ᱵᱤᱡᱽᱱᱮᱥᱢᱮᱱ, ᱱᱩᱠᱩᱣᱟᱜ ᱪᱮᱫᱠᱟ ᱚᱸᱰᱮ ᱞᱤᱝᱠ ᱢᱮᱱᱟᱜ ᱛᱟᱠᱚᱣᱟ? ᱰᱟᱭᱨᱮᱠᱴ ᱛᱚ ᱡᱮᱠᱳᱱᱳ ᱯᱚᱞᱤᱴᱤᱥᱤᱭᱟᱱ ᱫᱚ ᱟᱞᱮ ᱥᱮᱫ ᱵᱟᱠᱚ ᱦᱤᱡᱩᱜᱼᱟ, ᱡᱮᱦᱮᱛᱩ ᱰᱟᱭᱨᱮᱠᱴ ᱢᱤᱱᱤᱥᱴᱨᱤ ᱞᱮᱵᱮᱞ ᱠᱷᱚᱡ ᱟᱞᱮᱭᱟᱜ ᱯᱨᱚᱡᱮᱠᱴ ᱦᱤᱭᱩᱡᱽ ᱮᱢᱟᱣᱩᱱᱴ ᱨᱮᱱᱟᱜ ᱯᱨᱚᱡᱮᱠᱴ ᱦᱩᱭᱩᱜᱼᱟ ᱛᱚ᱾ ᱮᱠᱫᱚᱢ, ᱮᱠᱫᱚᱢ᱾ ᱯᱚᱞᱤᱴᱤᱠᱟᱞ ᱡᱷᱟᱢᱮᱞᱟ ᱫᱚ ᱟᱞᱮᱭᱟᱜ ᱯᱨᱚᱡᱮᱠᱴ ᱠᱚᱫᱚ ᱮᱠᱫᱚᱢ ᱴᱳᱴᱟᱞ ᱜᱮ ᱵᱟᱝ ᱦᱩᱭᱩᱜᱼᱟ᱾ ᱟᱪᱪᱷᱟ᱾ ᱜᱚᱢᱠᱮ, ᱛᱮᱦᱮᱧ ᱫᱚ ᱱᱚᱰᱮ ᱜᱤᱧ ᱛᱷᱩᱠᱟᱹᱢᱟ᱾ ᱛᱮᱦᱮᱧ ᱫᱚ ᱱᱚᱰᱮ ᱜᱮ ᱵᱤᱫᱟᱹᱭᱤᱧ ᱦᱟᱛᱟᱣ ᱮᱫᱟ᱾ ᱟᱭᱢᱟ ᱥᱟᱨᱦᱟᱣ ᱜᱚᱢᱠᱮ, ᱱᱚᱰᱮ ᱦᱮᱡ ᱥᱮᱴᱮᱨ ᱞᱟᱹᱜᱤᱫ ᱟᱨ ᱟᱢᱟᱜ ᱫᱟᱢᱤᱭᱟᱱ ᱠᱟᱛᱷᱟ ᱞᱟᱹᱭ ᱥᱚᱫᱚᱨ ᱞᱟᱹᱜᱤᱫ ᱟᱭᱢᱟ ᱟᱭᱢᱟ ᱥᱟᱨᱦᱟᱣ᱾ ᱛᱮᱦᱮᱧ ᱫᱚ ᱱᱚᱰᱮ ᱜᱤᱧ ᱛᱷᱩᱠᱟᱹᱢᱟ᱾ ᱱᱤᱛ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱭᱟᱜ᱾ ᱜᱟᱯᱟ ᱟᱨᱚᱧ ᱨᱩᱣᱟᱹᱲ ᱦᱤᱡᱩᱜᱼᱟ ᱮᱴᱟᱜ ᱜᱮᱥᱴ ᱠᱚ ᱟᱛᱮ, ᱮᱴᱟᱜ ᱥᱴᱳᱨᱤ ᱟᱛᱮ᱾ ᱱᱤᱛ ᱵᱤᱫᱟᱹᱭᱤᱧ ᱦᱟᱛᱟᱣ ᱮᱫᱟ᱾ ᱥᱟᱱᱟᱢ ᱠᱚᱜᱮ ᱮᱱᱠᱷᱟᱱ ᱵᱮᱥ ᱛᱟᱦᱮᱱ ᱯᱮ, ᱵᱷᱟᱜᱮ ᱛᱟᱦᱮᱱ ᱯᱮ᱾ ᱡᱚᱦᱟᱨ᱾